ᱜᱟᱭᱤᱥ, ᱱᱤᱭᱟᱹ ᱫᱚ ᱚᱠᱟ ᱫᱚᱵᱚᱱ ᱧᱮᱞ ᱠᱟᱱ ᱞᱩᱜᱩ ᱵᱩᱨᱩ ᱨᱮᱭᱟᱜ ᱱᱤᱭᱟᱹ ᱜᱮ ᱢᱤᱫᱴᱮᱱ ᱡᱷᱟᱨᱱᱟ ᱠᱟᱱᱟ, ᱚᱠᱟ ᱫᱚ ᱱᱚᱰᱮ ᱦᱚᱲ ᱠᱚ ᱰᱟᱹᱵᱽᱨᱟᱹᱜᱼᱟ ᱱᱚᱜᱼᱚᱭ ᱞᱟᱛᱟᱨ ᱨᱮ᱾ ᱯᱷᱟᱭᱱᱟᱞ ᱰᱟᱹᱵᱽᱨᱟᱹ ᱵᱟᱲᱟ ᱠᱟᱛᱮ ᱤᱧ ᱦᱚᱸᱧ ᱥᱟᱹᱛ ᱵᱟᱲᱟᱣ ᱠᱟᱱᱟ᱾ ᱟᱨ ᱱᱚᱰᱮ ᱜᱮ ᱚᱠᱟ ᱵᱚᱱ ᱢᱮᱛᱟᱜᱼᱟ, ᱱᱤᱭᱟᱹ ᱫᱚ ᱜᱷᱟᱱᱴᱟ ᱵᱟᱲᱮ, ᱜᱷᱟᱱᱴᱟ ᱵᱟᱲᱮ ᱧᱩᱛᱩᱢ ᱛᱮ ᱡᱚᱛᱚ ᱠᱚ ᱧᱮᱞ ᱠᱟᱱ ᱱᱤᱭᱟᱹ ᱠᱟᱱ ᱜᱮᱭᱟ᱾ ᱟᱨ ᱱᱚᱝᱠᱟ ᱛᱮ ᱦᱚᱸᱜᱼᱚ ᱱᱤᱭᱟᱹ ᱢᱚᱱᱫᱤᱨ ᱵᱚᱱ ᱧᱮᱞᱮᱫ ᱠᱟᱱ, ᱱᱤᱭᱟᱹ ᱢᱚᱱᱫᱤᱨ ᱚᱠᱚᱭ ᱠᱚ ᱴᱷᱮᱱ ᱠᱚ ᱪᱟᱞᱟᱣ ᱞᱮᱱᱟ ᱚᱱᱟ ᱠᱟᱱᱟ᱾ ᱟᱨ ᱜᱟᱭᱤᱥ, ᱚᱱᱠᱟ ᱦᱚᱲ ᱫᱤᱱ ᱨᱟᱛ ᱛᱮᱠᱚ ᱪᱟᱞᱟᱜ ᱠᱟᱱᱟ ᱥᱟᱱᱟᱢ ᱟᱯᱟᱱ ᱟᱹᱯᱤᱱ ᱞᱩᱜᱩ ᱵᱟᱵᱟ ᱧᱮᱞ, ᱥᱮ ᱞᱩᱜᱩ ᱵᱟᱵᱟ ᱛᱟᱹᱠᱤᱱ ᱚᱠᱟ ᱪᱮᱛᱟᱱ ᱨᱮ ᱢᱮᱱᱟᱜ ᱠᱤᱱ ᱩᱱᱠᱤᱱ ᱧᱮᱞ᱾ ᱟᱞᱮ ᱦᱚᱸᱞᱮ ᱮᱦᱚᱵ ᱮᱱᱟ ᱦᱚᱸᱜᱼᱚᱭ᱾ ᱱᱤᱭᱟᱹ ᱫᱚ ᱯᱚᱞᱥᱚᱱᱟ ᱠᱷᱚᱱᱟᱜ ᱮᱦᱚᱵ ᱠᱟᱱ ᱛᱟᱞᱮᱭᱟ ᱦᱚᱸᱜᱼᱚᱭ᱾ ᱱᱤᱭᱟᱹ ᱜᱟᱹᱰᱤ ᱨᱮᱞᱮ ᱫᱮᱡ ᱵᱟᱲᱟᱭᱮᱱᱟ ᱜᱟᱭᱤᱥ᱾ ᱚᱱᱠᱟ ᱞᱮ ᱫᱮᱡ ᱵᱟᱲᱟᱭᱮᱱᱟ ᱯᱚᱞᱥᱚᱱᱟ ᱠᱷᱚᱱᱟᱜ᱾ ᱯᱚᱞᱥᱚᱱᱟ ᱨᱮ ᱦᱮᱡ ᱠᱟᱛᱮ ᱟᱭᱢᱟ ᱦᱚᱲ ᱞᱮ ᱨᱟᱠᱟᱵ ᱠᱮᱫ ᱠᱚᱣᱟ᱾ ᱨᱟᱠᱟᱵ ᱵᱟᱲᱟ ᱠᱟᱛᱮ ᱦᱚᱸᱜᱼᱚᱭ ᱱᱤᱛ ᱫᱚ ᱵᱟᱥ ᱞᱮ ᱟᱲᱟᱜ ᱠᱮᱫᱟ᱾ ᱦᱟᱹᱛᱤ ᱠᱚ ᱧᱮᱞ ᱧᱮᱞ ᱛᱮ ᱦᱚᱸᱜᱼᱚᱭ ᱥᱮᱛᱟᱜ ᱮᱱᱟ, ᱦᱚᱸᱜᱼᱚᱭ ᱥᱟᱨᱟ ᱧᱤᱫᱟᱹ ᱫᱮᱡ ᱠᱟᱛᱮ ᱥᱮᱛᱟᱜ ᱮᱱᱟ ᱟᱨ ᱞᱮ ᱪᱟᱞᱟᱜ ᱠᱟᱱᱟ᱾ ᱚᱱᱠᱟ ᱢᱟᱨᱥᱟᱞ ᱠᱟᱱᱟ, ᱦᱚᱸᱜᱼᱚ ᱱᱚᱝᱠᱟ ᱦᱚᱨ ᱴᱨᱟᱠᱴᱚᱨ᱾ ᱪᱟᱞᱟᱜ ᱠᱟᱱ ᱜᱮᱭᱟᱞᱮ ᱱᱤᱛ ᱦᱚᱸ᱾ ᱦᱮᱞᱳ ᱥᱟᱱᱟᱢ ᱤᱭᱩᱴᱩᱵᱟᱨ ᱜᱟᱛᱮ ᱠᱚ, ᱡᱟᱞ ᱠᱚ ᱢᱤᱫᱴᱮᱱ ᱵᱞᱚᱜ ᱞᱮ ᱥᱴᱟᱨᱴ ᱛᱟᱵᱚᱱᱟ᱾ ᱤᱧ ᱜᱮ ᱥᱩᱫᱤᱯ ᱟᱨ ᱥᱩᱫᱤᱯ ᱚᱯᱷᱤᱥᱤᱭᱟᱞ ᱵᱞᱚᱜ᱾ ᱜᱟᱛᱮ ᱠᱚ, ᱛᱮᱦᱮᱧ ᱫᱚ ᱱᱚᱝᱠᱟᱱ ᱡᱟᱭᱜᱟᱧ ᱟᱹᱜᱩ ᱵᱚᱱᱟ, ᱱᱚᱝᱠᱟᱱ ᱡᱟᱭᱜᱟᱧ ᱫᱮᱠᱷᱟᱣ ᱵᱚᱱᱟ, ᱚᱠᱟ ᱫᱚ ᱯᱟᱹᱦᱤᱞ ᱵᱟᱨ ᱟᱯᱮ ᱯᱮ ᱧᱮᱞᱟ ᱥᱮ ᱤᱧ ᱦᱚᱸ ᱯᱟᱹᱦᱤᱞ ᱵᱟᱨᱤᱧ ᱧᱮᱞ ᱮᱫᱟ, ᱚᱠᱟ ᱫᱚ ᱥᱟᱱᱛᱟᱲᱟᱜ ᱯᱨᱟᱩᱰ ᱯᱷᱤᱞ ᱡᱟᱭᱜᱟ ᱠᱟᱱ ᱛᱟᱵᱚᱱᱟ᱾ ᱫᱮᱞᱟ ᱵᱚᱱ ᱚᱱᱟ ᱡᱟᱭᱜᱟᱧ ᱥᱚᱫᱚᱨ ᱟᱵᱚᱱᱟ, ᱪᱚᱞᱚ ᱵᱚᱱ᱾ ᱜᱟᱛᱮ ᱠᱚ, ᱦᱚᱸᱜᱼᱚᱭ ᱪᱟᱞᱟᱜ ᱠᱟᱱ ᱜᱮᱭᱟᱞᱮ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱟᱯᱟᱛᱚᱛᱚ ᱱᱤᱛᱚᱜ ᱦᱚᱸ ᱪᱟᱞᱟᱜ ᱨᱮᱜᱮ ᱢᱮᱱᱟᱜ ᱞᱮᱭᱟ᱾ ᱯᱨᱟᱭ ᱚᱱᱟ ᱟᱰᱮᱯᱟᱥᱮ ᱞᱮ ᱛᱤᱭᱳᱜ ᱟᱠᱟᱫᱼᱟ᱾ ᱦᱚᱸᱜᱼᱚᱭ ᱱᱚᱸᱰᱮ ᱫᱚ ᱟᱹᱞᱤᱧ ᱡᱩᱨᱤᱯᱟᱹᱨᱤ ᱜᱮ ᱛᱷᱚᱲᱟ ᱜᱟᱱ ᱥᱮᱞᱯᱷᱤ ᱞᱤᱧ ᱛᱩᱞᱟᱹᱣ ᱧᱚᱜ ᱠᱮᱜᱼᱟ ᱵᱷᱤᱰᱤᱭᱳ ᱛᱮᱜᱮ, ᱡᱟᱛᱮ ᱟᱯᱮ ᱦᱚᱸᱯᱮ ᱵᱟᱲᱟᱭ ᱢᱟ ᱱᱚᱣᱟ ᱞᱤᱧ ᱪᱟᱞᱟᱣ ᱠᱟᱱᱟ ᱢᱮᱱᱛᱮ᱾ ᱯᱷᱟᱭᱱᱟᱞᱤ ᱱᱚᱸᱰᱮ ᱫᱚ ᱵᱟᱞᱮ ᱛᱤᱭᱳᱜ ᱠᱟᱫᱟ, ᱢᱮᱱᱠᱷᱟᱱ ᱢᱟᱡᱷᱠᱷᱟᱱ ᱞᱮ ᱡᱤᱨᱟᱹᱣ ᱮᱱᱟ᱾ ᱡᱤᱨᱟᱹᱣ ᱵᱚᱞᱛᱮ ᱚᱠᱚᱭ ᱛᱷᱚᱲᱟ ᱪᱟᱜ ᱛᱮ ᱪᱟᱞᱟᱜ ᱠᱟᱱᱟ, ᱚᱱᱟ ᱤᱭᱟᱹ ᱛᱮ ᱱᱚᱜᱼᱚᱭ ᱞᱮ ᱪᱟᱞᱟᱜ ᱠᱟᱱᱟ᱾ ᱛᱟᱭᱚᱢ ᱫᱚ ᱵᱟᱞᱮ ᱛᱤᱭᱳᱜ ᱠᱟᱜ ᱜᱟᱭᱤᱥ, ᱫᱩᱨ ᱨᱮ ᱦᱮᱡ ᱠᱟᱛᱮ ᱜᱮᱞᱮ ᱛᱤᱸᱜᱩ ᱵᱟᱲᱟᱣ ᱠᱟᱱᱟ᱾ ᱡᱟᱜᱮ ᱨᱟᱪᱟ ᱛᱮ ᱮᱢᱟᱱ ᱠᱚ ᱞᱮᱯᱷᱮᱰ ᱵᱟᱲᱟᱣ ᱠᱟᱱᱟ᱾ ᱫᱮᱞᱟ ᱱᱚᱛᱮᱱᱟᱜ ᱛᱷᱚᱲᱟ ᱞᱳᱠᱮᱥᱚᱱ ᱵᱚᱱ ᱧᱮᱞᱟ, ᱵᱟᱛᱨᱟ ᱜᱮ ᱧᱮᱞᱚᱜ ᱠᱟᱱᱟ ᱱᱤᱭᱟᱹ᱾ ᱫᱮᱞᱟ, ᱧᱮᱞ ᱠᱮᱫ ᱞᱳᱠᱮᱥᱚᱱ᱾ ᱜᱟᱭᱤᱥ, ᱧᱮᱞ ᱛᱟᱵᱚᱱ ᱱᱩᱱᱟᱹᱜ ᱵᱟᱛᱨᱟ ᱞᱳᱠᱮᱥᱚᱱ ᱚᱠᱟᱨᱮᱢ ᱧᱟᱢᱟ? ᱜᱟᱭᱤᱥ, ᱧᱮᱞ ᱢᱮ, ᱵᱟᱛᱨᱟ ᱞᱳᱠᱮᱥᱚᱱ ᱧᱮᱞᱚᱜ ᱠᱟᱱᱟ ᱚᱱᱠᱟ ᱠᱟᱱᱟ ᱰᱮᱢ ᱫᱚ᱾ ᱚᱸᱰᱮ ᱠᱚ ᱥᱮᱞᱯᱷᱤᱜ ᱠᱟᱱᱟ ᱛᱷᱚᱲᱟ, ᱦᱟᱱᱛᱮ ᱨᱮ ᱛᱷᱚᱲᱟ ᱵᱟᱨ ᱯᱮ ᱦᱚᱲ᱾ ᱟᱨ ᱤᱧ ᱫᱚ ᱱᱚᱛᱮ ᱨᱤᱧ ᱡᱟᱯᱟᱜ ᱠᱟᱱᱟ ᱱᱚᱜᱼᱚᱭ᱾ ᱳᱭ᱾ ᱪᱟᱸᱜᱟ ᱞᱳᱠᱮᱥᱚᱱ᱾ ᱢᱮᱱ ᱡᱟᱭᱜᱟ ᱫᱚ ᱜᱟᱭᱤᱥ ᱵᱟᱞᱮ ᱥᱮᱴᱮᱨ ᱠᱟᱱᱟ, ᱱᱤᱭᱟᱹ ᱡᱟᱭᱜᱟ ᱨᱮ ᱥᱮᱴᱮᱨ ᱠᱟᱛᱮ ᱜᱮ ᱱᱚᱝᱠᱟ ᱞᱳᱠᱮᱥᱚᱱ ᱞᱮ ᱛᱩᱞᱟᱹᱣ ᱵᱟᱲᱟᱭᱮᱫᱟ᱾ ᱦᱟᱱᱠᱩ ᱦᱟᱱᱠᱟᱛᱮ ᱦᱚᱲ ᱠᱚ ᱢᱮᱱᱟᱜ ᱠᱚ ᱛᱟᱞᱮᱭᱟ, ᱦᱟᱱᱠᱩ ᱦᱟᱱᱠᱟᱛᱮ᱾ ᱳᱦᱳ᱾ ᱯᱩᱨᱟᱹ ᱵᱟᱛᱨᱟᱣ᱾ ᱱᱤᱛ ᱫᱚᱞᱮ ᱴᱤᱯᱷᱤᱱ ᱮᱫᱟ, ᱴᱤᱯᱷᱤᱱ ᱵᱟᱲᱟ ᱠᱟᱛᱮ ᱟᱲᱟᱜ ᱛᱟᱞᱮ ᱦᱟᱸᱜ᱾ ᱪᱟ ᱠᱚ ᱧᱩ ᱵᱟᱲᱟ ᱦᱩᱭᱱᱟ᱾ ᱟᱨ ᱱᱤᱛᱚᱜ ᱫᱚ ᱟᱨᱦᱚᱸ ᱞᱮ ᱫᱮᱡᱚᱜ ᱞᱟᱹᱜᱤᱫ᱾ ᱯᱷᱟᱭᱱᱟᱞ ᱜᱟᱭᱤᱥ, ᱚᱱᱟ ᱡᱟᱭᱜᱟ ᱞᱮ ᱥᱮᱴᱮᱨ ᱦᱤᱡᱩᱜ ᱠᱟᱱᱟ᱾ ᱯᱮ ᱧᱮᱞ ᱫᱟᱲᱮᱭᱟᱜ ᱠᱟᱱᱟ ᱱᱚᱛᱮᱱᱟᱜ ᱫᱨᱤᱥᱥᱚ ᱦᱚᱸ ᱚᱱᱠᱟ ᱧᱮᱞᱚᱜ ᱠᱟᱱᱟ᱾ ᱛᱚ ᱟᱹᱰᱤ ᱪᱮᱦᱨᱟ ᱜᱮ ᱧᱮᱞᱚᱜ ᱠᱟᱱᱟ ᱵᱩᱨᱩ ᱥᱟᱭᱤᱰ ᱨᱮ᱾ ᱟᱨ ᱦᱚᱸᱜᱼᱚᱭ ᱞᱮ ᱵᱚᱞᱚᱭᱮᱱᱟ ᱚᱸᱰᱮᱱᱟᱜ ᱚᱠᱟ ᱫᱚ ᱞᱩᱜᱩᱵᱩᱨᱩ ᱜᱷᱟᱱᱴᱟ ᱵᱟᱲᱮ ᱨᱮᱭᱟᱜ ᱞᱟᱛᱟᱨ ᱴᱷᱟᱶ ᱞᱮ ᱥᱮᱴᱮᱨ ᱠᱟᱱᱟ᱾ ᱟᱨ ᱦᱚᱸᱜᱼᱚ ᱱᱚᱝᱠᱟ ᱫᱚᱠᱟᱱ ᱮᱢᱟᱱ ᱠᱚ ᱵᱟᱹᱭᱥᱟᱹᱣ ᱵᱟᱲᱟᱣ ᱠᱟᱱᱟ, ᱦᱟᱱᱮ ᱵᱚᱱ ᱧᱮᱞ ᱫᱟᱲᱮᱭᱟᱜ ᱠᱟᱱᱟ᱾ ᱦᱟᱱᱮ ᱚᱱᱠᱟᱛᱮ ᱢᱟᱱᱮ ᱟᱹᱰᱤ ᱠᱟᱡᱟᱠ ᱜᱟᱭᱤᱥ ᱵᱷᱤᱲ ᱠᱟᱱᱟ ᱱᱤᱛ ᱠᱷᱚᱱ ᱜᱮ᱾ ᱟᱨ ᱛᱤᱱ ᱠᱷᱚᱡ ᱪᱚ ᱦᱩᱭᱩᱜ ᱠᱟᱱ ᱪᱤᱠᱟᱢ ᱵᱩᱡᱷᱟᱹᱣ ᱠᱮᱭᱟ᱾ ᱤᱧ ᱯᱷᱟᱥᱴ ᱴᱟᱭᱤᱢ ᱤᱧ ᱪᱟᱞᱟᱜ ᱠᱟᱱᱟ, ᱵᱟᱹᱧ ᱵᱟᱲᱟᱭᱟ, ᱢᱮᱱᱠᱷᱟᱱ ᱱᱚᱝᱠᱟᱱᱟᱜ ᱯᱷᱟᱥᱴ ᱴᱟᱭᱤᱢ ᱤᱧ ᱦᱚᱸᱧ ᱧᱮᱞ ᱮᱫᱟ᱾ ᱞᱩᱜᱩᱵᱩᱨᱩ ᱠᱷᱟᱹᱞᱤ ᱟᱸᱡᱚᱢ ᱜᱤᱧ ᱟᱸᱡᱚᱢ ᱠᱟᱜᱼᱟ, ᱢᱮᱱᱠᱷᱟᱱ ᱵᱟᱹᱧ ᱧᱮᱞ ᱠᱟᱜᱼᱟ, ᱛᱚ ᱯᱷᱟᱥᱴ ᱴᱟᱭᱤᱢ ᱤᱧ ᱧᱮᱞ ᱮᱫᱟ᱾ ᱟᱹᱰᱤ ᱪᱮᱦᱨᱟ, ᱦᱚᱸ ᱚᱱᱠᱟ ᱦᱚᱲ ᱠᱟᱡᱟᱠ ᱠᱚ ᱛᱟᱦᱮᱱ ᱠᱷᱟᱡ ᱢᱟ ᱢᱚᱡᱽ ᱜᱮ ᱟᱹᱭᱠᱟᱹᱜᱼᱟ, ᱠᱷᱟᱹᱞᱤ ᱦᱚᱲ ᱟᱨ ᱦᱚᱲ᱾ ᱜᱟᱭᱤᱥ, ᱱᱚᱜᱼᱚᱭ ᱚᱠᱟ ᱵᱚᱞᱮ ᱢᱮᱱ ᱡᱟᱭᱜᱟ, ᱢᱮᱱ ᱰᱟᱦᱟᱨ, ᱱᱚᱜᱼᱚᱭ ᱱᱤᱭᱟᱹ ᱫᱚ ᱢᱮᱱ ᱰᱟᱦᱟᱨ ᱨᱮᱭᱟᱜ ᱤᱭᱟᱹ ᱠᱟᱱ ᱜᱮᱭᱟ᱾ ᱟᱫᱚ ᱟᱞᱮ ᱫᱚ ᱱᱤᱛᱚᱜ ᱫᱚ ᱵᱟᱥ ᱞᱮ ᱤᱫᱤᱭᱮᱫᱟ, ᱚᱠᱟ ᱡᱟᱭᱜᱟ ᱨᱮ ᱦᱟᱸᱜ ᱟᱞᱮ ᱵᱟᱥ ᱞᱮ ᱫᱚᱦᱚᱭᱟ ᱥᱮᱞᱮ ᱰᱮᱨᱟᱣ ᱠᱟᱫᱟ, ᱥᱮ ᱵᱟᱥ ᱠᱚ ᱫᱚᱦᱚ ᱵᱟᱲᱟ ᱠᱟᱫᱟ, ᱚᱸᱰᱮ ᱜᱮᱞᱮ ᱪᱟᱞᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨᱦᱚᱸ ᱵᱟᱫ ᱵᱟᱹᱠᱤ ᱫᱚᱠᱚ ᱦᱮᱡ ᱵᱟᱲᱟ ᱠᱟᱱᱟ, ᱮᱴᱟᱜ ᱰᱤᱥᱴᱤᱠ ᱠᱚᱨᱮᱱ ᱥᱮ ᱮᱴᱟᱜ ᱨᱟᱡᱽᱡᱚ ᱠᱚᱨᱮᱱ ᱠᱚ ᱦᱮᱡ ᱵᱟᱲᱟ ᱠᱟᱱᱟ᱾ ᱟᱞᱮ ᱦᱚᱸ ᱚᱱᱠᱟ ᱜᱮ ᱱᱚᱜᱼᱚᱭ ᱞᱮ ᱪᱟᱞᱟᱜ ᱠᱟᱱᱟ᱾ ᱢᱤᱫ ᱡᱟᱭᱜᱟ ᱨᱮ ᱴᱮᱠᱥᱤ, ᱢᱤᱫ ᱡᱟᱭᱜᱟ ᱨᱮ ᱞᱟᱹᱴᱩ ᱞᱟᱹᱴᱩ ᱵᱟᱥ᱾ ᱱᱚᱜᱼᱚᱭ ᱜᱟᱭᱤᱥ, ᱤᱧ ᱞᱟᱹᱭ ᱟᱯᱮ ᱠᱟᱱᱟ, ᱱᱤᱭᱟᱹ ᱢᱩᱨᱥᱤᱫᱟᱵᱟᱫᱽ ᱠᱷᱚᱱ ᱯᱨᱟᱭ ᱢᱚᱬᱮ ᱜᱚᱴᱮᱱ ᱜᱟᱹᱰᱤ ᱠᱚ ᱟᱲᱟᱜ ᱠᱟᱫᱟ᱾ ᱚᱱᱟ ᱫᱚ ᱦᱟᱸᱰᱮ ᱱᱟᱰᱮ ᱡᱟᱭᱜᱟ, ᱪᱚᱱᱰᱟᱸᱜᱟ, ᱠᱚᱭᱨᱟᱜᱟᱪᱷᱤ, ᱱᱚᱛᱮ ᱵᱟᱵᱷᱚᱱᱯᱟᱲᱟ, ᱱᱚᱛᱮ ᱯᱟᱠᱲᱟ, ᱦᱟᱸᱰᱮ ᱱᱟᱰᱮ ᱠᱷᱚᱱ ᱜᱟᱹᱰᱤ ᱠᱚ ᱟᱲᱟᱜ ᱠᱟᱫᱟ᱾ ᱱᱚᱜᱼᱚᱭ ᱠᱚᱵᱚᱱ ᱧᱮᱞᱮᱫ ᱠᱟᱱ, ᱱᱤᱭᱟᱹ ᱠᱚᱫᱚ ᱮᱠᱷᱚᱱ ᱟᱵᱚ ᱱᱟᱠᱷᱟ ᱨᱮᱭᱟᱜ ᱜᱟᱹᱰᱤ ᱠᱟᱱᱟ᱾ ᱱᱚᱜᱼᱚᱭ ᱜᱟᱛᱮ ᱠᱚ ᱚᱠᱚᱭ ᱛᱤᱨᱭᱳ ᱚᱨᱚᱝᱮᱫ ᱠᱟᱱ, ᱩᱱᱤᱭᱟᱜ ᱧᱩᱛᱩᱢ ᱫᱚ ᱯᱨᱚᱵᱷᱟᱥ ᱫᱟ, ᱚᱠᱚᱭ ᱵᱟᱡᱽᱱᱟᱭᱮᱫ ᱠᱟᱱᱟ ᱫᱤᱞᱤᱯ᱾ ᱛᱚ ᱱᱩᱠᱤᱱ ᱫᱚᱠᱤᱱ ᱦᱮᱡ ᱛᱚᱨᱟ ᱱᱚᱜᱼᱚᱭ ᱞᱮ ᱤᱱᱡᱚᱭ ᱨᱮᱞᱮ ᱞᱟᱜᱟᱣ ᱠᱟᱱᱟ, ᱧᱮᱞ ᱫᱟᱲᱮᱭᱟᱜ ᱠᱟᱱᱟ ᱵᱚᱱ᱾ ᱚᱱᱛᱮ ᱨᱮᱞᱮ ᱤᱱᱡᱚᱭᱮᱫᱟ, ᱱᱚᱛᱮ ᱨᱮ ᱫᱟᱠᱟ ᱩᱛᱩ ᱡᱚᱛᱚ ᱪᱟᱞᱟᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱱᱚᱛᱮ ᱨᱮ ᱫᱟᱠᱟ ᱩᱛᱩ ᱦᱚᱸ ᱦᱩᱭᱩᱜ ᱠᱟᱱᱟ᱾ ᱫᱟᱠᱟ ᱩᱛᱩ ᱠᱚ ᱦᱩᱭ ᱵᱟᱲᱟ ᱠᱟᱛᱮ, ᱡᱚᱢ ᱵᱟᱲᱟ ᱠᱟᱛᱮ, ᱱᱤᱛ ᱫᱚ ᱱᱚᱜᱼᱚᱭ ᱰᱟᱹᱵᱽᱨᱟᱹᱜ ᱞᱮ ᱪᱟᱞᱟᱜ ᱠᱟᱱᱟ᱾ ᱧᱮᱞ ᱫᱟᱲᱮᱭᱟᱜ ᱠᱟᱱᱟ, ᱱᱚᱜᱼᱚᱭ ᱰᱟᱹᱵᱽᱨᱟᱹᱜ ᱞᱮ ᱪᱟᱞᱟᱜ ᱠᱟᱱᱟ᱾ ᱱᱤᱛ ᱫᱚ ᱰᱟᱹᱵᱽᱨᱟᱹᱜ ᱞᱮ ᱪᱟᱞᱟᱜ ᱠᱟᱱᱟ᱾ ᱵᱮᱥ, ᱱᱚᱜᱼᱚ ᱱᱚᱝᱠᱟ ᱧᱮᱞᱚᱜ ᱠᱟᱱᱟ ᱞᱳᱠᱮᱥᱚᱱ, ᱧᱮᱞ ᱯᱮ, ᱵᱩᱨᱩ ᱠᱚ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱜᱼᱚ ᱱᱚᱝᱠᱟ ᱟᱹᱰᱤ ᱡᱳᱨ ᱞᱮ ᱪᱟᱞᱟᱜ ᱠᱟᱱᱟ, ᱛᱟᱲᱟᱢ ᱛᱮᱞᱮ ᱵᱷᱤᱲᱚᱜᱼᱟ ᱠᱟᱡᱟᱠ, ᱢᱮᱱ ᱚᱱᱟᱛᱮ ᱛᱟᱲᱟᱛᱟᱲᱤ ᱞᱮ ᱪᱟᱞᱟᱜ ᱠᱟᱱᱟ ᱰᱟᱹᱵᱽᱨᱟᱹᱜ᱾ ᱯᱷᱟᱭᱱᱟᱞᱤ, ᱚᱠᱟ ᱵᱚᱱ ᱧᱮᱞ ᱠᱟᱜ ᱡᱷᱟᱨᱱᱟ, ᱞᱩᱜᱩᱵᱩᱨᱩ ᱡᱷᱟᱨᱱᱟ ᱚᱠᱟᱨᱮ ᱢᱮᱱᱟᱜᱼᱟ, ᱚᱱᱟ ᱡᱷᱟᱨᱱᱟ ᱫᱚ ᱦᱚᱸᱜᱼᱚ ᱱᱤᱭᱟᱹ ᱡᱷᱟᱨᱱᱟ ᱜᱮᱵᱚᱱ ᱧᱮᱞ ᱵᱟᱲᱟ ᱠᱟᱜᱼᱟ᱾ ᱟᱨ ᱦᱚᱸᱜᱼᱚᱭ ᱵᱚᱱ ᱧᱮᱞᱮᱫ ᱠᱟᱱᱟ, ᱚᱱᱟ ᱦᱚᱸ ᱤᱧ ᱦᱚᱸ ᱰᱟᱹᱵᱽᱨᱟᱹ ᱵᱟᱲᱟ ᱠᱟᱛᱮ ᱥᱮ ᱩᱢ ᱵᱟᱲᱟ ᱠᱟᱛᱮ ᱦᱚᱸ ᱤᱧ ᱱᱚᱰᱮ ᱠᱚ ᱛᱷᱚᱲᱟ ᱵᱷᱤᱰᱤᱭᱳ ᱠᱚᱧ ᱛᱩᱞᱟᱹᱣᱮᱫ ᱠᱟᱱᱟ᱾ ᱟᱨ ᱦᱚᱸᱜᱼᱚ ᱱᱚᱝᱠᱟ ᱦᱚᱲ ᱱᱚᱰᱮ ᱵᱷᱤᱲ ᱢᱮᱱᱟᱜ ᱠᱚᱣᱟ ᱜᱟᱭᱤᱥ᱾ ᱟᱨ ᱚᱠᱟ ᱢᱚᱱᱫᱤᱨ ᱵᱚᱱ ᱧᱮᱞᱮᱫ ᱠᱟᱱᱟ, ᱱᱤᱭᱟᱹ ᱨᱮᱭᱟᱜ ᱠᱚᱱᱴᱨᱳᱵᱷᱟᱨᱥᱤ ᱦᱚᱸ ᱪᱟᱞᱟᱣ ᱞᱮᱱᱟ, ᱟᱸᱡᱚᱢ ᱞᱮᱭᱟ᱾ ᱛᱚ ᱟᱭᱢᱟ ᱢᱚᱱᱫᱤᱨ ᱛᱟᱦᱮᱸ ᱠᱟᱱ ᱛᱚ, ᱛᱟᱨ ᱢᱚᱫᱽᱫᱷᱮ ᱦᱚᱸᱜᱼᱚᱭ ᱢᱚᱱᱫᱤᱨ, ᱟᱨ ᱵᱟᱫ ᱵᱟᱹᱠᱤ ᱢᱚᱱᱫᱤᱨ ᱫᱚ ᱨᱟᱹᱯᱩᱫ ᱦᱩᱭ ᱵᱟᱲᱟᱣ ᱠᱟᱱᱟ, ᱟᱭᱢᱟ ᱠᱚ ᱨᱟᱹᱯᱩᱫ ᱤᱫᱤ ᱠᱟᱜᱼᱟ᱾ ᱛᱚ ᱟᱫᱚ ᱦᱚᱞᱟ ᱢᱟᱦᱫᱮᱨ ᱜᱮ ᱜᱟᱞᱢᱟᱨᱟᱣ ᱱᱤᱭᱟᱹ ᱨᱮᱭᱟᱜ ᱴᱚᱯᱤᱠ ᱦᱩᱭ ᱵᱟᱲᱟᱣ ᱠᱟᱱᱟ᱾ ᱟᱫᱚ ᱜᱟᱭᱤᱥ, ᱦᱚᱲ ᱵᱚᱱ ᱧᱮᱞ ᱧᱟᱢ ᱠᱚᱣᱟ ᱱᱚᱰᱮ ᱵᱚᱱ ᱪᱟᱞᱟᱣ ᱞᱮᱱ ᱠᱷᱟᱡ᱾ ᱜᱟᱭᱤᱥ, ᱯᱨᱚᱪᱚᱱᱰᱚ ᱦᱚᱲ ᱠᱚ ᱦᱮᱡ ᱠᱟᱱᱟ, ᱱᱤᱛ ᱵᱚᱱ ᱧᱮᱞ ᱫᱟᱲᱮᱭᱟᱜ ᱠᱟᱱᱟ᱾ ᱟᱨ ᱮᱠᱷᱚᱱ ᱦᱚᱲ ᱦᱤᱡᱩᱜ ᱛᱮᱜᱮ ᱢᱮᱱᱟᱜ ᱠᱚᱣᱟ᱾ ᱛᱚ ᱧᱮᱞ ᱛᱟᱵᱚᱱ ᱯᱮ ᱦᱚᱲ᱾ ᱠᱟᱡᱟᱠ ᱦᱚᱲ, ᱠᱟᱡᱟᱠ ᱦᱚᱲ᱾ ᱜᱟᱭᱤᱥ, ᱚᱸᱰᱮ ᱠᱚ ᱱᱤᱭᱟᱹ ᱫᱚ ᱢᱩᱨᱥᱤᱫᱟᱵᱟᱫᱽ ᱨᱮᱭᱟᱜ ᱵᱟᱥ ᱠᱟᱱᱟ ᱱᱤᱭᱟᱹ ᱠᱚᱫᱚ ᱦᱟᱸᱜ᱾ ᱚᱱᱠᱟᱛᱮ ᱦᱚᱸᱜᱼᱚᱭ, ᱚᱱᱠᱟᱛᱮ ᱡᱟ ᱞᱟᱭᱤᱱ ᱠᱟᱱ᱾ ᱱᱤᱭᱟᱹ ᱫᱚ ᱟᱞᱮᱭᱟᱜ ᱵᱟᱥ ᱠᱟᱱᱟ᱾ ᱱᱤᱭᱟᱹ ᱵᱟᱥ ᱠᱟᱱᱟ᱾ ᱟᱨ ᱱᱤᱭᱟᱹ ᱦᱚᱸ ᱦᱟᱱᱛᱮ ᱠᱷᱚᱡ ᱜᱮ ᱦᱮᱡ ᱠᱟᱱᱟ, ᱵᱟᱝᱜᱟᱞ ᱥᱮᱫ ᱠᱷᱚᱡ ᱜᱮ᱾ ᱱᱚᱜᱼᱚᱭ ᱠᱚ ᱱᱚᱝᱠᱟ ᱛᱮᱵᱚᱱ ᱧᱮᱞ ᱫᱟᱲᱮᱭᱟᱜ ᱠᱟᱱ ᱵᱟᱝᱜᱟᱞ ᱨᱮᱭᱟᱜ ᱵᱟᱥ ᱠᱟᱱᱟ ᱱᱚᱝᱠᱟ ᱛᱮᱫᱚ᱾ ᱜᱟᱭᱤᱥ, ᱱᱤᱭᱟᱹ ᱫᱚ ᱮᱛᱚᱦᱚᱵ ᱜᱮᱴ ᱠᱟᱱᱟ᱾ ᱱᱤᱭᱟᱹ ᱫᱚ ᱚᱠᱟ ᱫᱚ ᱞᱩᱜᱩ ᱵᱩᱨᱩ ᱫᱮᱡᱚᱜ ᱨᱮᱭᱟᱜ ᱮᱛᱚᱦᱚᱵ ᱜᱮᱴ ᱠᱟᱱᱟ᱾ ᱱᱚᱝᱠᱟᱛᱮ ᱫᱮᱡᱚᱜ ᱦᱩᱭᱩᱜᱼᱟ, ᱱᱚᱜᱼᱚᱭ ᱵᱚᱱ ᱧᱮᱞᱮᱫ ᱠᱟᱱᱟ᱾ ᱟᱨᱦᱚᱸ ᱠᱚ ᱫᱮᱡᱚᱜ ᱠᱟᱱᱟ, ᱟᱞᱮ ᱦᱚᱸᱞᱮ ᱪᱟᱞᱟᱜ ᱞᱟᱹᱜᱤᱫ ᱯᱩᱡᱟᱹ ᱮᱢᱚᱜ ᱞᱮ ᱮᱦᱚᱵ ᱠᱟᱱᱟ, ᱛᱟᱲᱟᱢ ᱤᱫᱤ ᱞᱮ ᱯᱩᱡᱟᱹ ᱮᱢᱚᱜ ᱟᱞᱮ᱾ ᱞᱩᱜᱩ ᱵᱩᱨᱩ ᱚᱠᱟ ᱫᱚᱵᱚᱱ ᱟᱸᱡᱚᱢ ᱵᱟᱲᱟ ᱠᱟᱜᱼᱟ, ᱚᱱᱟ ᱫᱚ ᱚᱸᱰᱮ ᱜᱮᱞᱤᱧ ᱪᱟᱞᱟᱜᱼᱟ᱾ ᱟᱨ ᱯᱟᱹᱦᱤᱞ ᱞᱤᱧ ᱫᱮᱡᱚᱜ ᱠᱟᱱᱟ ᱜᱟᱭᱤᱥ, ᱟᱹᱰᱤ ᱮᱠᱥᱟᱭᱴᱮᱰ ᱢᱤᱱᱟᱹᱧ ᱠᱟᱫᱤᱧᱟ᱾ ᱚᱱᱠᱟ ᱜᱩᱴ ᱜᱩᱴ ᱦᱚᱲ ᱠᱚ ᱪᱟᱞᱟᱜ ᱠᱟᱱᱟ ᱜᱟᱭᱤᱥ᱾ ᱟᱫᱚ ᱟᱹᱞᱤᱧ ᱜᱮ ᱡᱩᱨᱤᱯᱟᱹᱨᱤ ᱦᱚᱸᱜᱼᱚᱭ ᱮᱛᱚᱦᱚᱵ ᱰᱟᱦᱟᱨ ᱞᱤᱧ ᱛᱟᱲᱟᱢ ᱠᱮᱜᱼᱟ᱾ ᱦᱚᱸ ᱚᱱᱠᱟ ᱜᱟᱭᱤᱥ, ᱱᱚᱛᱮ ᱮᱛᱚᱦᱚᱵ ᱨᱮᱜᱮ ᱱᱚᱜᱼᱚ ᱱᱤᱭᱟᱹ ᱤᱭᱟᱹ ᱠᱚ ᱧᱟᱢᱟ, ᱛᱟᱹᱢᱵᱩ ᱠᱚ᱾ ᱦᱚᱸ ᱚᱸᱰᱮ ᱫᱚ ᱦᱚᱲ ᱠᱚ ᱛᱟᱦᱮᱱ ᱠᱟᱱᱟ᱾ ᱦᱚᱸ ᱚᱸᱰᱮ ᱥᱟᱭᱤᱰ ᱨᱮᱫᱚ ᱵᱚᱸᱜᱟ ᱵᱩᱨᱩ ᱦᱚᱸ ᱦᱩᱭᱩᱜ ᱠᱟᱱᱟ᱾ ᱚᱸᱰᱮ ᱵᱤᱱᱛᱤ ᱣᱟᱞᱟ, ᱚᱠᱚᱭ ᱫᱚ ᱦᱟᱸᱜ ᱫᱷᱚᱨᱚᱢᱟᱱ ᱦᱚᱲ ᱠᱚ, ᱥᱟᱫᱟ ᱥᱤᱫᱟᱹ ᱦᱚᱲ ᱫᱚ ᱱᱚᱸᱰᱮ ᱠᱚ ᱦᱤᱡᱩᱜ ᱠᱟᱱᱟ᱾ ᱱᱚᱸᱰᱮ ᱠᱚ, ᱱᱚᱛᱮ ᱨᱮᱠᱚ ᱟᱸᱜᱟᱭᱮᱫᱟ, ᱱᱚᱸᱰᱮ ᱠᱚ ᱰᱮᱨᱟᱭᱮᱫᱟ, ᱱᱚᱸᱰᱮ ᱠᱚ ᱯᱟᱴ ᱵᱟᱭᱫᱟ᱾ ᱜᱟᱭᱤᱥ, ᱦᱟᱱᱮ ᱛᱤᱱᱟᱹᱜ ᱞᱟᱛᱟᱨ ᱞᱮ ᱧᱮᱞ ᱵᱟᱹᱜᱤ ᱦᱚᱴᱚ ᱠᱟᱫᱟ ᱠᱚ, ᱡᱩᱞᱩᱜ ᱠᱟᱱᱟ ᱦᱟᱱᱮ᱾ ᱟᱨ ᱱᱤᱛ ᱦᱚᱸ ᱱᱚᱜᱼᱚᱭ ᱛᱟᱲᱟᱢᱮᱫ ᱠᱟᱱ ᱜᱮᱭᱟᱞᱮ᱾ ᱱᱚᱜᱼᱚᱭ᱾ ᱦᱳᱭ ᱜᱚ, ᱚᱛᱮᱢ ᱠᱚᱭᱚᱜ ᱞᱮᱠᱷᱟᱱ ᱚᱠᱟ ᱥᱮᱫ ᱮᱢ ᱧᱮᱞ ᱧᱟᱢ? ᱰᱮᱧᱡᱟᱨ ᱢᱟᱱᱮ ᱱᱚᱜᱼᱚᱭ ᱛᱮ ᱮᱠᱫᱚᱢ ᱫᱷᱤᱨᱤ ᱠᱚ᱾ ᱚᱠᱟ ᱥᱮᱫ ᱫᱚ ᱵᱩᱡᱷᱟᱹᱜ ᱠᱟᱱᱟ, ᱦᱚᱲ ᱠᱚᱫᱚ ᱵᱩᱡᱷᱟᱹᱜ ᱠᱟᱱᱟ ᱠᱚᱫᱚ᱾ ᱦᱟᱱᱮ ᱢᱚᱡᱽ ᱰᱟᱦᱟᱨ ᱛᱮ ᱫᱟᱨᱮ ᱨᱮ ᱥᱟᱵ ᱩᱛᱟᱹᱨ ᱫᱮᱞᱟ᱾ ᱜᱟᱭᱤᱥ, ᱤᱧ ᱵᱟᱲᱟᱭ ᱦᱚᱪᱚ ᱯᱮ ᱚᱠᱟ ᱰᱟᱦᱟᱨ ᱨᱮ ᱱᱤᱛᱚᱜ ᱞᱮ ᱛᱟᱲᱟᱢ ᱠᱟᱱᱟ, ᱚᱠᱟ ᱵᱩᱨᱩ ᱞᱮ ᱯᱟᱨᱚᱢᱚᱜ ᱠᱟᱱᱟ᱾ ᱱᱤᱭᱟᱹ ᱵᱩᱨᱩ ᱛᱤᱭᱟᱹᱜ ᱛᱮ ᱯᱨᱟᱭ 4 ᱜᱷᱚᱱᱴᱟ ᱴᱟᱭᱤᱢ ᱞᱟᱜᱟᱣ ᱠᱟᱜ ᱞᱮᱭᱟ ᱛᱟᱲᱟᱢ ᱛᱮ᱾ ᱪᱮᱛᱟᱱ ᱨᱮᱦᱚᱸ ᱜᱟᱭᱤᱥ ᱚᱱᱠᱟ ᱫᱚᱠᱟᱱ ᱱᱚᱜᱼᱚᱭ ᱵᱚᱱ ᱧᱮᱞ ᱧᱟᱢᱮᱫ ᱠᱟᱱᱟ᱾ ᱚᱱᱠᱟ ᱫᱚᱠᱟᱱ ᱱᱚᱜᱼᱚᱭ ᱪᱮᱛᱟᱱ ᱨᱮᱦᱚᱸ ᱠᱚ ᱫᱚᱠᱟᱱ ᱠᱟᱜᱼᱟ, ᱫᱟᱜ ᱫᱚᱠᱟᱱ ᱠᱚ᱾ ᱟᱨ ᱟᱞᱮ ᱪᱟᱞᱟᱜ ᱦᱟᱱᱮ ᱜᱟᱭᱤᱥ, ᱦᱟᱱᱮ ᱪᱮᱛᱟᱱ ᱧᱩᱨ ᱧᱩᱨ ᱧᱮᱞᱚᱜ ᱠᱟᱱᱟ᱾ ᱜᱟᱭᱤᱥ, ᱚᱱᱠᱟᱱᱟᱜ ᱰᱟᱦᱟᱨ ᱛᱮ ᱦᱤᱡᱩᱜ ᱦᱩᱭᱩᱜᱼᱟ ᱱᱚᱰᱮ ᱫᱚ ᱱᱚᱜᱼᱚᱭ᱾ ᱟᱨ ᱱᱤᱛᱚᱜ ᱫᱚ ᱟᱨᱦᱚᱸ ᱨᱟᱠᱟᱵ ᱮᱱᱟ ᱪᱮᱛᱟᱱ ᱛᱮ᱾ ᱯᱚᱨᱮᱨ ᱵᱚᱪᱷᱚᱨ ᱫᱚ ᱮᱠᱵᱟᱨᱮ ᱵᱟᱹᱞᱤᱧ ᱦᱤᱡᱩᱜᱼᱟ, ᱦᱮᱸ? ᱵᱟᱝ, ᱵᱟᱹᱧ ᱦᱤᱡᱩᱜ ᱫᱚ ᱵᱟᱹᱧ ᱢᱮᱱᱟ, ᱦᱤᱡᱩᱜ ᱜᱤᱭᱟᱹᱧ᱾ ᱟᱪᱪᱷᱟ᱾ ᱴᱷᱤᱠ ᱜᱮᱭᱟ, ᱫᱷᱟᱯ ᱛᱤᱧ ᱯᱟᱨᱚᱢ ᱠᱟᱜ ᱜᱮ᱾ ᱟᱨ ᱦᱤᱡᱩᱜ ᱠᱷᱟᱱ ᱯᱮ ᱚᱱᱠᱟᱱ ᱰᱟᱦᱟᱨ ᱧᱮᱞᱮᱫ ᱠᱟᱱ ᱜᱮᱭᱟ ᱯᱮ᱾ ᱜᱟᱭᱤᱥ, ᱟᱹᱰᱤ ᱠᱷᱟᱲᱟ ᱞᱮ ᱨᱟᱠᱟᱵ ᱠᱟᱱᱟ ᱱᱚᱜᱼᱚᱭ᱾ ᱩᱱᱠᱩ ᱛᱟᱭᱱᱚᱢ ᱨᱮᱠᱚ ᱦᱤᱡᱩᱜ ᱠᱟᱱ ᱛᱟᱦᱮᱱᱟ, ᱟᱨᱦᱚᱸ ᱞᱮ ᱪᱟᱞᱟᱜ ᱠᱟᱱᱟ ᱟᱞᱮ᱾ ᱛᱚ ᱡᱟᱦᱟᱸᱭ ᱜᱮᱵᱚᱱ ᱦᱮᱡ ᱵᱟᱲᱟ ᱟᱠᱟᱱ ᱠᱷᱟᱡ ᱠᱚᱢᱮᱱᱴ ᱠᱟᱛᱮ ᱞᱟᱹᱭ ᱛᱟᱵᱚᱱ ᱯᱮ᱾ ᱜᱟᱭᱤᱥ, ᱱᱚᱣᱟ ᱰᱟᱦᱟᱨ ᱱᱚᱜᱼᱚᱭ᱾ ᱦᱮᱡ ᱠᱟᱱᱟ, ᱦᱮᱡ ᱠᱟᱱᱟ᱾ ᱜᱟᱛᱮ ᱠᱚ, ᱟᱞᱮ ᱛᱟᱲᱟᱢ ᱞᱮ ᱮᱦᱚᱵ ᱠᱟᱱᱟ, ᱢᱟᱱᱮ ᱵᱩᱨᱩ ᱫᱮᱡᱚᱜ 7ᱴᱟ ᱠᱷᱚᱱᱟᱜ᱾ ᱟᱨ ᱦᱟᱸᱰᱮ ᱚᱠᱟ ᱞᱩᱜᱩ ᱵᱩᱨᱩ ᱞᱮ ᱛᱤᱭᱟᱹᱜ ᱠᱟᱜᱼᱟ, ᱯᱨᱟᱭ ᱢᱤᱱᱤᱢᱟᱢ 11ᱴᱟ ᱧᱤᱫᱟᱹ ᱞᱮ ᱛᱤᱭᱟᱹᱜ ᱠᱟᱜᱼᱟ᱾ ᱚᱠᱟ ᱞᱮᱠᱟ ᱧᱤᱫᱟᱹ ᱨᱮ ᱛᱤᱭᱳᱜ ᱠᱟᱛᱮ ᱩᱢ ᱯᱷᱟᱨᱪᱟ ᱠᱟᱛᱮ ᱟᱨᱦᱚᱸ ᱞᱟᱭᱤᱱ ᱨᱮᱞᱮ ᱛᱟᱦᱮᱸ ᱠᱟᱱᱟ ᱜᱟᱭᱤᱥ᱾ ᱚᱱᱟ ᱞᱟᱭᱤᱱ, ᱚᱠᱟ ᱞᱟᱭᱤᱱ ᱞᱮ ᱛᱟᱦᱮᱸ ᱠᱟᱱ, ᱚᱱᱟ ᱞᱟᱭᱤᱱ ᱨᱮᱜᱮ ᱟᱞᱮ ᱯᱨᱟᱭ 11ᱴᱟ ᱠᱷᱚᱱ ᱥᱮᱛᱟᱜ 6ᱴᱟ ᱫᱷᱟᱹᱵᱤᱡ ᱚᱱᱟ ᱞᱟᱭᱤᱱ ᱨᱮᱞᱮ ᱛᱟᱦᱮᱸ ᱠᱟᱱᱟ, ᱞᱟᱭᱤᱱ ᱨᱮ ᱛᱤᱸᱜᱩ ᱠᱟᱛᱮ ᱞᱮ ᱛᱟᱦᱮᱸ ᱠᱟᱱᱟ᱾ ᱦᱮᱸ, ᱠᱟᱱᱟᱭ᱾ ᱳ, ᱞᱟᱛᱟᱨ ᱥᱮᱫ ᱪᱮᱫ ᱧᱮᱞᱚᱜ ᱠᱟᱱᱟ? ᱜᱟᱛᱮ ᱠᱚ, ᱩᱢ ᱯᱷᱟᱨᱪᱟ ᱠᱟᱛᱮ ᱦᱚᱸᱜᱼᱚᱭ ᱚᱠᱟ ᱞᱟᱭᱤᱱ ᱯᱮ ᱧᱮᱞᱮᱫ ᱠᱟᱱ, ᱱᱤᱭᱟᱹ ᱞᱟᱭᱤᱱ ᱨᱮ ᱟᱞᱮ ᱢᱤᱱᱤᱢᱟᱢ 11ᱴᱟ ᱧᱤᱫᱟᱹ ᱠᱷᱚᱱ ᱮᱠᱫᱚᱢ ᱥᱮᱛᱟᱜ 6 ᱵᱟᱡᱮ ᱫᱷᱟᱹᱵᱤᱡ ᱱᱤᱭᱟᱹ ᱞᱟᱭᱤᱱ ᱨᱮ ᱛᱟᱦᱮᱸ ᱠᱟᱱᱟ᱾ ᱱᱚᱝᱠᱟ ᱜᱮ ᱞᱟᱭᱤᱱ ᱨᱮ ᱛᱟᱲᱟᱢ ᱫᱟᱲᱮᱭᱟᱜ ᱠᱟᱱ ᱛᱟᱦᱮᱸ ᱠᱟᱱᱟ᱾ ᱢᱤᱱᱤᱢᱟᱢ ᱦᱚᱸᱜᱼᱚᱭ ᱱᱤᱛᱚᱜ ᱵᱚᱱ ᱧᱮᱞᱮᱫ ᱠᱟᱱ, ᱱᱤᱛᱚᱜ ᱫᱚ ᱵᱟᱹᱭ ᱵᱟᱹᱭ ᱛᱮ ᱯᱨᱟᱭ 3ᱴᱟ 4ᱴᱟ ᱵᱟᱡᱟᱜ ᱠᱟᱱᱟ᱾ ᱚᱱᱟ ᱚᱠᱛᱚ ᱨᱮ ᱢᱤᱫᱴᱮᱱ ᱱᱤᱭᱟᱹ ᱵᱷᱤᱰᱤᱭᱳ ᱠᱟᱱᱟ, ᱵᱚᱱ ᱧᱮᱞ ᱫᱟᱲᱮᱭᱟᱜ ᱠᱟᱱᱟ ᱵᱷᱤᱰᱤᱭᱳ ᱠᱞᱤᱯ᱾ ᱟᱨ ᱦᱚᱸᱜᱼᱚ ᱱᱚᱝᱠᱟ ᱞᱮ ᱛᱟᱲᱟᱢ ᱫᱟ ᱱᱤᱭᱟᱹ ᱱᱚᱛᱮ ᱢᱟ ᱛᱟᱣ ᱦᱟᱱᱛᱮ ᱢᱟ ᱚᱱᱠᱟ ᱵᱟᱠᱚ ᱛᱟᱦᱮᱸ ᱠᱟᱱ, ᱟᱯᱟᱱ ᱟᱹᱯᱤᱱ ᱞᱟᱭᱤᱱ ᱛᱟᱦᱮᱸ ᱠᱟᱱ᱾ ᱱᱚᱛᱮ ᱢᱟ ᱚᱱᱠᱟ ᱵᱟᱱᱟᱨ ᱥᱟ ᱞᱟᱭᱤᱱ ᱠᱚ ᱴᱟᱸᱜᱟᱣ ᱠᱚᱜᱼᱟ, ᱚᱱᱟ ᱛᱟᱞᱟᱛᱮ ᱛᱟᱲᱟᱢ ᱦᱩᱭᱩᱜ ᱠᱟᱱᱟ᱾ ᱱᱤᱭᱟᱹ ᱫᱚ ᱞᱟᱭᱤᱱ ᱠᱟᱛᱮ ᱴᱳᱠᱚᱱ ᱠᱚ ᱮᱢ ᱞᱮᱱᱟ ᱜᱟᱭᱤᱥ, ᱚᱱᱟ ᱴᱳᱠᱚᱱ ᱨᱮ ᱧᱮᱞ ᱵᱟᱲᱟ ᱠᱟᱛᱮ ᱱᱚᱜᱼᱚ ᱱᱚᱝᱠᱟ ᱠᱚ ᱱᱚᱜᱼᱚᱭ ᱠᱚ ᱞᱟᱭᱤᱱ ᱵᱟᱲᱟ ᱟᱠᱟᱫ ᱞᱮᱭᱟ᱾ ᱟᱨ ᱱᱚᱰᱮ ᱥᱮᱴᱮᱨᱚᱜ ᱛᱮ 11ᱴᱟ ᱧᱤᱫᱟᱹ ᱛᱟᱲᱟᱢ ᱠᱟᱜ ᱞᱮ ᱧᱮᱞ ᱠᱟᱜ 11ᱴᱟ ᱜᱟᱱ, ᱟᱨ ᱛᱤᱭᱟᱹᱜ ᱠᱟᱜ ᱞᱮ 7ᱴᱟ᱾ ᱱᱚᱜᱼᱚᱭ ᱵᱚᱱ ᱧᱮᱞᱮᱫ ᱠᱟᱱ ᱱᱚᱰᱮ ᱫᱚ ᱚᱠᱟ ᱫᱚ ᱞᱩᱜᱩ ᱵᱟᱵᱟ ᱞᱩᱜᱩ ᱟᱭᱳᱣᱟᱜ ᱚᱲᱟᱜ ᱠᱟᱱ ᱜᱮᱭᱟ᱾ ᱟᱨ ᱚᱸᱰᱮ ᱫᱚ ᱦᱚᱲ ᱠᱚ ᱡᱤᱨᱟᱹᱣ ᱵᱟᱲᱟ, ᱢᱤᱫ ᱱᱟᱠᱷᱟ ᱫᱚ ᱵᱟᱵᱟ ᱦᱚᱲᱟᱜ, ᱢᱤᱫ ᱦᱚᱲ ᱫᱚ ᱟᱭᱳ ᱦᱚᱲᱟᱜ ᱱᱟᱠᱷᱟᱣᱟᱜ ᱠᱟᱱᱟ᱾ ᱛᱚ ᱦᱚᱸᱜᱼᱚᱭ ᱵᱚᱱ ᱧᱮᱞ ᱫᱟᱲᱮᱭᱟᱜ ᱠᱟᱱ ᱱᱤᱭᱟᱹ ᱥᱟᱜ ᱫᱚ ᱦᱟᱸᱜ ᱟᱭᱳ ᱦᱚᱲᱟᱜ ᱠᱟᱱᱟ᱾ ᱟᱨ ᱱᱚᱛᱮ ᱫᱮᱞᱟ ᱱᱤᱭᱟᱹ ᱥᱟᱜ ᱨᱮᱧ ᱫᱮᱠᱷᱟᱣ ᱟᱵᱚᱱ ᱠᱟᱱᱟ ᱛᱷᱚᱲᱟ᱾ ᱵᱟᱵᱟ ᱦᱚᱲᱟᱜ ᱠᱟᱱᱟ᱾ ᱟᱨ ᱦᱚᱸᱜᱼᱚᱭ ᱱᱚᱸᱰᱮ ᱫᱚ ᱢᱮᱱ ᱡᱟᱭᱜᱟ ᱠᱟᱱᱟ, ᱚᱠᱟ ᱫᱚ ᱜᱩᱦᱟ ᱞᱟᱛᱟᱨ ᱨᱮ ᱚᱲᱟᱜ ᱢᱮᱱᱟᱜᱼᱟ᱾ ᱞᱩᱜᱩ ᱵᱟᱵᱟ ᱞᱩᱜᱩ ᱟᱭᱳᱣᱟᱜ ᱚᱠᱟ ᱚᱲᱟᱜ ᱛᱟᱹᱠᱤᱱ, ᱦᱚᱸᱜᱼᱚᱭ ᱛᱟᱹᱠᱤᱱ᱾ ᱦᱚᱸᱜᱼᱚ ᱱᱚᱛᱮ ᱨᱮ ᱵᱚᱸᱜᱟ ᱵᱩᱨᱩ ᱦᱚᱸ ᱦᱩᱭᱩᱜ ᱠᱟᱱᱟ, ᱦᱟᱱᱛᱮ ᱨᱮᱦᱚᱸ ᱦᱩᱭᱩᱜ ᱠᱟᱱᱟ᱾ ᱟᱨ ᱱᱤᱭᱟᱹ ᱫᱚ ᱟᱞᱮ ᱱᱤᱛ ᱚᱠᱟ ᱯᱮ ᱧᱮᱞᱮᱫ ᱠᱟᱱ ᱱᱤᱭᱟᱹ ᱯᱷᱩᱴᱮᱡᱽ, ᱱᱤᱭᱟᱹ ᱫᱚ ᱜᱩᱦᱟ ᱞᱟᱛᱟᱨ ᱨᱮᱭᱟᱜ ᱯᱷᱩᱴᱮᱡᱽ ᱠᱟᱱᱟ, ᱵᱚᱱ ᱧᱮᱞ ᱫᱟᱲᱮᱭᱟᱜ ᱠᱟᱱᱟ᱾ ᱦᱟᱱᱮ ᱪᱮᱛᱟᱱ ᱥᱮᱫ ᱦᱚᱸ ᱦᱟᱱᱮ ᱵᱚᱱ ᱧᱮᱞ ᱫᱟᱲᱮᱭᱟᱜ ᱠᱟᱱᱟ, ᱟᱹᱰᱤ ᱢᱚᱡᱽ, ᱟᱹᱰᱤ ᱢᱚᱡᱽ ᱠᱚ ᱵᱮᱱᱟᱣ ᱠᱟᱜᱼᱟ ᱱᱚᱛᱮᱱᱟᱜ ᱜᱩᱦᱟ᱾ ᱟᱨ ᱟᱹᱰᱤ ᱚᱸᱰᱮ ᱦᱚᱸ ᱠᱟᱡᱟᱠ ᱥᱤᱠᱩᱨᱤᱴᱤ ᱢᱮᱱᱟᱜ ᱠᱚᱣᱟ, ᱥᱤᱠᱩᱨᱤᱴᱤ ᱚᱠᱟ ᱫᱚ ᱚᱸᱰᱮᱱ ᱠᱚ ᱠᱚᱢᱤᱴᱤ ᱟᱭᱳ ᱦᱚᱲ ᱜᱮ ᱢᱮᱱᱟᱜ ᱠᱚᱣᱟ, ᱩᱱᱠᱩ ᱠᱚᱠᱚ ᱛᱟᱦᱮᱱ ᱠᱟᱱᱟ᱾ ᱟᱨ ᱯᱷᱟᱭᱱᱟᱞ ᱜᱟᱭᱤᱥ, ᱜᱩᱦᱟ ᱠᱷᱚᱱ ᱤᱧ ᱩᱰᱩᱝ ᱮᱱᱟ᱾ ᱱᱚᱛᱮ ᱟᱨ ᱢᱤᱫᱴᱮᱱ ᱟᱨᱦᱚᱸ ᱵᱚᱸᱜᱟ ᱵᱩᱨᱩᱣᱟᱜ ᱥᱛᱷᱟᱱ ᱜᱮ ᱢᱮᱱᱟᱜᱼᱟ᱾ ᱱᱚᱛᱮ ᱫᱮᱞᱟ, ᱚᱠᱟ ᱫᱚ ᱦᱟᱸᱜ ᱟᱨ ᱢᱤᱫᱴᱮᱱ ᱜᱩᱦᱟ ᱢᱮᱱᱟᱜᱼᱟ ᱚᱸᱰᱮ ᱫᱚ, ᱢᱮᱱᱠᱷᱟᱱ ᱢᱮᱱ ᱚᱠᱟ ᱫᱚ ᱚᱠᱚᱭ ᱠᱚ ᱢᱟᱱᱚᱛ ᱵᱟᱲᱟ ᱟᱠᱟᱫ ᱱᱚᱝᱠᱟᱱ ᱠᱚ ᱦᱚᱲ ᱠᱚ ᱮᱞᱟᱜᱼᱟ ᱚᱸᱰᱮ ᱫᱚ, ᱩᱱᱠᱤᱱ ᱴᱷᱮᱱ ᱠᱚ ᱫᱮᱠᱷᱟᱜᱼᱟ ᱢᱮᱱᱫᱚ᱾ ᱛᱚ ᱟᱨᱦᱚᱸ ᱫᱮᱞᱟᱧ ᱜᱩᱦᱟᱧ ᱫᱮᱠᱷᱟᱣ ᱟᱵᱚᱱ ᱠᱟᱱᱟ᱾ ᱱᱚᱜᱼᱚᱭ ᱱᱤᱛᱚᱜ ᱫᱚ ᱟᱯᱟᱛᱚᱛᱚ ᱟᱨᱦᱚᱸ ᱪᱮᱛᱟᱱ ᱨᱮᱜᱮ ᱞᱮ ᱞᱟᱭᱤᱱ ᱠᱟᱱᱟ᱾ ᱪᱮᱛᱟᱱ ᱨᱮᱜᱮ ᱦᱟᱱᱮ ᱦᱟᱱᱛᱮ ᱨᱮ ᱜᱩᱦᱟ ᱠᱚ ᱢᱮᱱᱟᱜᱼᱟ, ᱚᱱᱛᱮ ᱨᱮ ᱟᱨᱦᱚᱸ ᱵᱚᱸᱜᱟ ᱵᱩᱨᱩ ᱦᱩᱭᱩᱜ ᱠᱟᱱᱟ᱾ ᱟᱨ ᱥᱟᱨᱟ ᱯᱨᱚᱥᱟᱫᱽ ᱠᱚᱦᱚᱸ ᱞᱮ ᱥᱟᱵ ᱫᱚᱦᱚ ᱟᱠᱟᱫᱼᱟ᱾ ᱱᱚᱜᱼᱚᱭ ᱪᱟᱞᱟᱜ ᱠᱟᱱᱟᱞᱮ ᱛᱟᱲᱟᱢ ᱛᱮᱞᱮ ᱥᱮ ᱞᱟᱭᱤᱱ ᱛᱮᱜᱮ᱾ ᱱᱚᱜᱼᱚᱭ ᱵᱟᱵᱟ ᱱᱤᱛ ᱦᱚᱸᱵᱚᱱ ᱧᱮᱞ ᱧᱟᱢᱮᱫ ᱠᱟᱱ ᱜᱮᱭᱟ, ᱥᱟᱭᱤᱰ ᱨᱮᱠᱚ ᱴᱟᱸᱜᱟᱣ ᱵᱟᱲᱟ ᱠᱟᱫᱟ᱾ ᱟᱨ ᱞᱮ ᱛᱟᱲᱟᱢ ᱫᱟ ᱜᱟᱭᱤᱥ, ᱵᱚᱱ ᱧᱮᱞ ᱫᱟᱲᱮᱭᱟᱜ ᱠᱟᱱᱟ ᱥᱟᱱᱟᱢ ᱦᱚᱲ, ᱥᱟᱱᱟᱢ ᱥᱟᱨᱟ ᱧᱤᱫᱟᱹ ᱵᱮᱸᱜᱮᱫ ᱠᱟᱛᱮ ᱜᱮ ᱱᱚᱝᱠᱟ ᱞᱮ ᱞᱟᱭᱤᱱ ᱠᱟᱱᱟ᱾ ᱦᱟᱱᱮ ᱜᱩᱦᱟ ᱵᱚᱱ ᱧᱮᱞ ᱧᱟᱢ ᱫᱟᱲᱮᱭᱟᱜ ᱠᱟᱱᱟ, ᱦᱟᱱᱮ ᱵᱷᱤᱛᱨᱤ ᱦᱚᱸᱠᱚ ᱛᱟᱲᱟᱢᱮᱫ ᱠᱟᱱᱟ, ᱦᱟᱱᱮ ᱦᱟᱱᱛᱮ ᱨᱮ ᱜᱩᱦᱟ ᱵᱚᱱ ᱧᱮᱞ ᱧᱟᱢ ᱮᱫᱟ᱾ ᱱᱚᱜᱼᱚᱭ ᱥᱟᱸᱜᱮ ᱦᱚᱲ ᱦᱚᱸ ᱚᱱᱠᱟ ᱞᱮ ᱞᱟᱭᱤᱱ ᱠᱟᱱᱟ, ᱞᱟᱭᱤᱱ ᱠᱷᱚᱱ ᱦᱚᱸ ᱵᱟᱞᱮ ᱥᱟᱦᱚᱵ ᱠᱟᱱᱟ ᱜᱟᱭᱤᱥ᱾ ᱟᱨ ᱞᱮ ᱛᱟᱲᱟᱢ ᱮᱫᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱟᱹᱭ ᱵᱟᱹᱭ ᱛᱮ ᱞᱟᱭᱤᱱ ᱦᱚᱸ ᱪᱟᱞᱟᱜ ᱠᱟᱱᱟ᱾ ᱟᱨ ᱪᱮᱛᱟᱱ ᱥᱩᱱᱱᱚ ᱨᱮᱞᱮ ᱫᱮᱡ ᱠᱟᱱᱟ ᱜᱟᱭᱤᱥ, ᱥᱩᱱᱱᱚ, ᱮᱠᱫᱚᱢ ᱥᱩᱱᱱᱚ ᱪᱮᱛᱟᱱ ᱵᱩᱨᱩ ᱨᱮ, ᱯᱮᱭᱟ ᱵᱩᱨᱩ ᱛᱟᱲᱟᱢ ᱯᱟᱨᱚᱢ ᱠᱟᱛᱮ ᱱᱚᱸᱰᱮ ᱞᱮ ᱥᱮᱴᱮᱨ ᱠᱟᱱᱟ ᱱᱚᱜᱼᱚᱭ᱾ ᱟᱨ ᱱᱚᱝᱠᱟ ᱵᱚᱸᱜᱟ ᱵᱩᱨᱩ ᱦᱩᱭᱩᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱩᱠᱩ ᱵᱚᱸᱜᱟ ᱵᱩᱨᱩ ᱞᱟᱹᱜᱤᱫ ᱦᱚᱲ ᱥᱟᱱᱟᱢ ᱠᱚ ᱛᱤᱸᱜᱩ ᱟᱠᱟᱱᱟ᱾ ᱱᱚᱜᱼᱚᱭ ᱚᱸᱰᱮ ᱫᱚ ᱵᱚᱸᱜᱟ ᱵᱩᱨᱩ ᱯᱷᱟᱭᱱᱟᱞᱤ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱪᱮᱛᱟᱱ ᱩᱛᱟᱹᱨ ᱰᱷᱤᱯᱤ ᱨᱮ ᱱᱤᱭᱟᱹ ᱫᱚ ᱵᱚᱸᱜᱟ ᱵᱩᱨᱩ ᱦᱩᱭᱩᱜ ᱠᱟᱱᱟ᱾ ᱟᱨ ᱚᱸᱰᱮ ᱠᱷᱚᱡ ᱵᱟᱦᱨᱮ ᱞᱮ ᱠᱚᱭᱚᱜ ᱫᱟᱲᱮᱭᱟᱜ ᱠᱟᱱᱟ, ᱠᱳᱱᱳ ᱮᱠᱫᱚᱢ ᱠᱷᱟᱹᱞᱤ ᱢᱟᱨᱥᱟᱞ ᱜᱮ, ᱠᱷᱟᱹᱞᱤ ᱥᱟᱫᱟ ᱜᱮ ᱧᱮᱞᱚᱜ ᱠᱟᱱᱟ, ᱠᱤᱱᱛᱩ ᱪᱮᱫ ᱚᱲᱟᱜ ᱦᱚᱸ ᱵᱟᱝ ᱧᱮᱞᱚᱜ ᱠᱟᱱᱟ ᱪᱮᱛᱟᱱ ᱠᱷᱚᱡ ᱫᱚ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱚᱠᱚᱭ ᱫᱚᱠᱚ ᱯᱩᱡᱟᱹᱭᱮᱫᱟ, ᱚᱠᱚᱭ ᱫᱚᱠᱚ ᱡᱤᱨᱟᱹᱣ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱞᱮ ᱵᱚᱸᱜᱟ ᱵᱩᱨᱩ ᱯᱨᱟᱭ ᱦᱩᱭᱮᱱ ᱛᱟᱞᱮᱭᱟ, ᱦᱩᱭ ᱠᱟᱛᱮ ᱜᱮ ᱫᱩᱲᱩᱵ ᱱᱤᱛᱚᱜ ᱫᱚ ᱡᱤᱨᱟᱹᱣ ᱠᱟᱱᱟ᱾ ᱚᱸᱰᱮ ᱫᱚ ᱢᱩᱪᱟᱹᱫ ᱵᱚᱸᱜᱟ ᱵᱩᱨᱩ ᱨᱮᱭᱟᱜ ᱡᱟᱭᱜᱟ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱚᱸᱰᱮ ᱨᱩᱣᱟᱹᱲ ᱦᱮᱡ ᱠᱟᱛᱮ ᱦᱚᱸᱜᱼᱚ ᱜᱩᱦᱟ, ᱚᱠᱟ ᱫᱚ ᱵᱷᱤᱰᱤᱭᱳ ᱵᱟᱹᱧ ᱫᱮᱠᱷᱟᱣ ᱫᱟᱲᱮᱭᱟᱜ ᱠᱟᱱᱟ, ᱵᱷᱤᱛᱨᱤ ᱵᱚᱞᱚ ᱠᱟᱛᱮ ᱚᱱᱟᱜᱤᱧ ᱚᱸᱰᱮᱧ ᱫᱮᱠᱷᱟᱣ ᱟᱵᱚᱱ ᱠᱟᱱᱟ᱾ ᱚᱸᱰᱮ ᱫᱚ ᱜᱩᱦᱟ ᱠᱟᱱᱟ, ᱵᱚᱱ ᱥᱟᱭᱤᱰ ᱨᱮᱵᱚᱱ ᱧᱮᱞ ᱠᱮᱫ ᱩᱱᱠᱩ ᱵᱚᱞᱚᱜ ᱠᱟᱱ᱾ ᱟᱨ ᱚᱸᱰᱮ ᱠᱷᱚᱱ ᱩᱰᱩᱝ ᱠᱟᱛᱮ ᱱᱤᱭᱟᱹᱴᱟᱜ ᱦᱚᱸᱜᱼᱚᱭ ᱦᱟᱹᱱᱤ ᱨᱩᱢᱩᱜ ᱠᱟᱱᱟ ᱵᱚᱱ ᱧᱮᱞᱮᱫ ᱠᱟᱱᱟ᱾ ᱱᱚᱸᱰᱮ ᱫᱚ ᱪᱮᱛᱟᱱ ᱩᱛᱟᱹᱨ ᱵᱩᱨᱩ ᱪᱮᱛᱟᱱ ᱨᱮ ᱵᱚᱸᱜᱟ ᱵᱩᱨᱩ ᱦᱩᱭᱩᱜ ᱠᱟᱱᱟ, ᱚᱸᱰᱮ ᱠᱚ ᱵᱚᱸᱜᱟᱭᱮᱫᱟ᱾ ᱟᱨ ᱜᱟᱭᱤᱥ, ᱦᱚᱸᱜᱼᱚᱭ ᱛᱤᱧ ᱦᱟᱞᱟᱛ ᱱᱚᱜᱼᱚ ᱱᱚᱝᱠᱟ, ᱢᱮᱫ ᱠᱚ ᱵᱚᱞᱚ ᱪᱟᱵᱟᱣ ᱠᱟᱱᱟ ᱠᱚᱭᱚᱜ ᱠᱚᱭᱚᱜ ᱛᱮ ᱥᱮ ᱵᱮᱸᱜᱮᱫ ᱵᱮᱸᱜᱮᱫ ᱛᱮ ᱥᱟᱨᱟ ᱧᱤᱫᱟᱹ᱾ ᱟᱨ ᱱᱚᱸᱰᱮ ᱫᱚ ᱟᱯᱟᱱ ᱟᱹᱯᱤᱱ ᱡᱟᱦᱟᱸᱭ ᱜᱮ ᱢᱩᱪᱟᱹᱫ ᱤᱭᱟᱹ ᱠᱟᱱᱟ ᱱᱚᱸᱰᱮ ᱫᱚ᱾ ᱥᱮᱴᱮᱨ ᱢᱟᱞᱮ ᱥᱮᱴᱮᱨ ᱮᱱᱟ, ᱟᱞᱮ ᱚᱸᱰᱮ ᱠᱷᱚᱱ ᱞᱮ ᱵᱷᱟᱜᱟᱣ ᱵᱟᱲᱟᱭᱮᱱᱟ ᱵᱚᱸᱜᱟ ᱵᱩᱨᱩ ᱠᱷᱚᱱ᱾ ᱟᱨ ᱱᱤᱛᱚᱜ ᱫᱚᱞᱮ ᱞᱟᱛᱟᱨ ᱞᱮ ᱯᱷᱮᱰᱚᱜ ᱠᱟᱱᱟ ᱵᱟᱹᱭ ᱵᱟᱹᱭ ᱛᱮ, ᱚᱠᱟ ᱡᱟᱭᱜᱟ ᱨᱮᱫᱚᱞᱮ ᱰᱮᱨᱟ ᱞᱮ ᱦᱮᱡ ᱠᱟᱛᱮ ᱩᱢ ᱯᱷᱟᱨᱪᱟ ᱞᱮᱱᱟ, ᱚᱸᱰᱮ ᱞᱮ ᱪᱟᱞᱟᱜᱼᱟ ᱢᱮᱱᱛᱮ᱾ ᱟᱨ ᱦᱚᱸ ᱚᱱᱠᱟ ᱦᱚᱲ ᱱᱚᱰᱮ ᱵᱚᱱ ᱧᱮᱞ ᱧᱟᱢᱮᱫ ᱠᱚᱣᱟ ᱜᱟᱭᱤᱥ, ᱠᱟᱡᱟᱠ ᱠᱚ ᱦᱮᱡ ᱠᱟᱱᱟ, ᱚᱠᱚᱭ ᱫᱚ ᱵᱚᱸᱜᱟ ᱵᱩᱨᱩ ᱛᱮ ᱫᱩᱲᱩᱵ ᱵᱟᱲᱟᱣ ᱠᱟᱱᱟ, ᱚᱠᱚᱭ ᱫᱚ ᱱᱚᱜᱼᱚᱭ ᱵᱚᱱ ᱧᱮᱞᱮᱫ ᱠᱚᱜᱮᱭᱟ ᱛᱚ᱾ ᱟᱫᱚᱢ ᱫᱚ ᱱᱤᱛ ᱦᱚᱸᱠᱚ ᱞᱟᱭᱤᱱ ᱠᱟᱱᱟ, ᱟᱞᱮ ᱢᱟ ᱥᱟᱨᱟ ᱧᱤᱫᱟᱹ ᱞᱮ ᱞᱟᱭᱤᱱ ᱞᱮᱱᱟ, ᱥᱟᱨᱟ ᱧᱤᱫᱟᱹ ᱞᱟᱭᱤᱱ ᱨᱮ ᱛᱟᱦᱮᱸ ᱠᱟᱱᱟ᱾ ᱟᱫᱚᱢ ᱠᱚᱫᱚ ᱱᱤᱛᱚᱜ ᱠᱚ ᱞᱟᱭᱤᱱᱚᱜ ᱠᱟᱱᱟ᱾ ᱩᱱᱠᱩ ᱱᱤᱛᱚᱜ ᱠᱚ ᱞᱟᱭᱤᱱ ᱠᱟᱱᱟ, ᱢᱟᱱᱮ ᱩᱱᱠᱩ ᱪᱮᱫ ᱵᱚᱱ ᱟᱹᱪᱩᱨ ᱪᱟᱞᱟᱜᱼᱟ, ᱱᱚᱝᱠᱟ ᱛᱮᱢ ᱥᱤᱫᱷᱟᱹᱭᱮᱱ ᱠᱷᱟᱱ ᱵᱟᱝ ᱦᱩᱭᱩᱜᱼᱟ? ᱛᱚ ᱚᱱᱠᱟ ᱩᱱᱠᱩ ᱦᱚᱸ ᱞᱟᱭᱤᱱ ᱨᱮᱜᱮ ᱢᱮᱱᱟᱜ ᱠᱚᱣᱟ᱾ ᱟᱨ ᱚᱠᱚᱭ ᱫᱚᱠᱚ ᱡᱤᱨᱟᱹᱣ ᱠᱟᱱᱟ ᱥᱟᱨᱟ ᱧᱤᱫᱟᱹ ᱫᱩᱲᱩᱵ ᱥᱮ ᱛᱤᱸᱜᱩ ᱠᱟᱱᱛᱮ᱾ ᱩᱱᱠᱩ ᱱᱤᱛᱚᱜ ᱦᱚᱸ ᱫᱩᱲᱩᱵ ᱫᱩᱲᱩᱵ ᱦᱚᱲ ᱵᱚᱱ ᱧᱮᱞᱮᱫ ᱠᱚᱣᱟ ᱠᱚ ᱦᱤᱡᱩᱜ ᱠᱟᱱ ᱜᱮᱭᱟ᱾ ᱯᱨᱚᱪᱩᱨ ᱦᱚᱲ, ᱯᱨᱚᱪᱩᱨ ᱦᱚᱲ, ᱞᱟᱠᱷ ᱞᱟᱠᱷ ᱦᱚᱲ ᱱᱚᱰᱮ ᱠᱚ ᱥᱮᱴᱮᱨ ᱠᱟᱱᱟ᱾ ᱧᱮᱞ ᱫᱟᱲᱮᱭᱟᱜ ᱠᱟᱱᱟ ᱱᱚᱣᱟ ᱠᱚ᱾ ᱫᱮᱞᱟ, ᱱᱤᱛᱚᱜ ᱯᱩᱡᱟᱹ ᱵᱚᱸᱜᱟ ᱞᱮ ᱪᱟᱞᱟᱣ ᱞᱮᱱᱠᱷᱟᱱ ᱫᱚ 12ᱴᱟ ᱠᱚ ᱦᱤᱡᱩᱜᱼᱟ᱾ ᱧᱮᱞᱮᱫ ᱠᱚᱣᱟ᱾ ᱟᱨ ᱟᱞᱮ ᱫᱚ ᱦᱟᱸᱜ ᱚᱸᱰᱮ ᱠᱷᱚᱱ ᱞᱮ ᱵᱷᱟᱜᱟᱣ ᱠᱟᱱᱛᱮ ᱱᱤᱛᱚᱜ ᱫᱚ ᱦᱟᱸᱜ ᱞᱮ ᱪᱟᱞᱟᱜ ᱠᱟᱱᱟ᱾ ᱩᱱᱠᱩ ᱵᱚᱱ ᱧᱮᱞᱮᱫ ᱠᱚᱣᱟ, ᱢᱤᱫ ᱥᱟᱭᱤᱰ ᱨᱮᱠᱚ ᱞᱟᱭᱤᱱ ᱵᱟᱲᱟᱣ ᱠᱟᱱᱟ ᱦᱟᱹᱱᱠᱩ ᱱᱩᱠᱩ ᱫᱚ᱾ ᱵᱚᱸᱜᱟ ᱞᱟᱹᱜᱤᱫ ᱜᱮ ᱞᱩᱜᱩ ᱵᱟᱵᱟ ᱞᱩᱜᱩ ᱟᱭᱳ ᱴᱷᱮᱱ ᱠᱤᱱ ᱪᱟᱞᱟᱜ ᱠᱟᱱᱟ ᱠᱚ ᱵᱚᱸᱜᱟ ᱞᱟᱹᱜᱤᱫ ᱜᱮ ᱱᱩᱠᱩ ᱫᱚ ᱦᱟᱸᱜ᱾ ᱟᱨ ᱟᱞᱮ ᱫᱚ ᱦᱟᱸᱜ ᱱᱚᱜᱼᱚᱭ ᱵᱚᱞᱮ ᱵᱷᱟᱜᱟᱣ ᱵᱟᱲᱟᱣ ᱠᱟᱱᱟ, ᱵᱟᱹᱭ ᱵᱟᱹᱭ ᱛᱮᱞᱮ ᱪᱟᱞᱟᱜ ᱠᱟᱱᱟ ᱚᱲᱟᱜ ᱥᱮᱫ᱾ ᱟᱨ ᱚᱲᱟᱜ ᱪᱟᱞᱟᱜ ᱚᱠᱛᱮ, ᱚᱲᱟᱜ ᱮᱠᱪᱩᱭᱮᱞᱤ ᱵᱩᱨᱩ ᱠᱷᱚᱱ ᱞᱮ ᱯᱷᱮᱰᱚᱜ ᱠᱟᱱᱟ, ᱚᱲᱟᱜ ᱫᱚ ᱵᱟᱝ, ᱵᱩᱨᱩ ᱠᱷᱚᱱ ᱞᱮ ᱯᱷᱮᱰᱚᱜ ᱠᱟᱱᱟ᱾ ᱟᱨ ᱯᱷᱮᱰᱚᱜ ᱚᱠᱛᱮ ᱨᱮ ᱱᱤᱭᱟᱹ ᱫᱚ ᱥᱤᱧ ᱢᱟᱨᱥᱟᱞ ᱨᱮᱭᱟᱜ ᱯᱷᱩᱴᱮᱡᱽ ᱠᱟᱱᱟ, ᱵᱚᱱ ᱧᱮᱞ ᱫᱟᱲᱮᱭᱟᱜ ᱠᱟᱱᱟ᱾ ᱱᱤᱭᱟᱹ ᱫᱚ ᱥᱤᱧ ᱢᱟᱨᱥᱟᱞ ᱨᱮᱭᱟᱜ ᱯᱷᱩᱴᱮᱡᱽ ᱠᱟᱱᱟ, ᱦᱚᱸᱜᱼᱚ ᱱᱚᱝᱠᱟ᱾ ᱟᱨ ᱧᱤᱫᱟᱹ ᱢᱟ ᱚᱱᱮ ᱚᱱᱠᱟᱧ ᱫᱮᱠᱷᱟᱣᱟᱫ ᱵᱚᱱ᱾ ᱟᱨ ᱱᱚᱸᱰᱮ ᱫᱚ ᱦᱚᱸᱜᱼᱚᱭ ᱵᱚᱱ ᱧᱮᱞᱮᱫ ᱠᱟᱱᱟ, ᱱᱚᱸᱰᱮ ᱫᱚ ᱦᱟᱸᱜ ᱦᱚᱲ ᱠᱚ ᱡᱤᱨᱟᱹᱣ ᱠᱟᱱᱟ, ᱚᱠᱚᱭ ᱠᱚᱫᱚ ᱦᱟᱱᱮ ᱵᱮᱜᱽ ᱠᱚ ᱢᱮᱱᱟᱜ ᱛᱟᱠᱚ, ᱱᱩᱠᱩ ᱫᱚ ᱦᱟᱸᱜ ᱧᱤᱫᱟᱹ ᱠᱚ ᱦᱮᱡ ᱫᱚᱦᱚ ᱠᱟᱱᱟ᱾ ᱟᱨ ᱱᱤᱛᱚᱜ ᱦᱟᱸᱜ ᱩᱢ ᱯᱷᱟᱨᱪᱟ ᱠᱟᱛᱮ ᱞᱟᱭᱤᱱᱚᱜ ᱠᱚ ᱪᱟᱞᱟᱜᱼᱟ ᱱᱩᱠᱩ ᱫᱚ᱾ ᱟᱞᱮ ᱫᱚ ᱦᱚᱸᱜᱼᱚᱭ ᱞᱮ ᱩᱰᱩᱝ ᱮᱱᱟ ᱱᱚᱸᱰᱮ ᱠᱷᱚᱱ, ᱚᱠᱟ ᱡᱟᱭᱜᱟ ᱨᱮᱞᱮ ᱛᱟᱦᱮᱸ ᱠᱟᱱᱟ ᱞᱮ, ᱩᱢ ᱯᱷᱟᱨᱪᱟ ᱠᱟᱛᱮ ᱞᱮ ᱪᱟᱞᱟᱣ ᱞᱮᱱᱟ ᱯᱩᱡᱟᱹ ᱢᱮᱱᱛᱮ, ᱟᱨ ᱦᱚᱸ ᱱᱤᱛᱚᱜ ᱞᱮ ᱨᱩᱣᱟᱹᱲᱚᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱟᱯᱟᱱ ᱵᱮᱜᱽ ᱜᱚᱜ ᱠᱟᱛᱮ ᱞᱮ ᱨᱩᱣᱟᱹᱲᱚᱜ ᱠᱟᱱᱟ᱾ ᱟᱫᱚᱢ ᱠᱚᱫᱚ ᱠᱚ ᱪᱟᱞᱟᱜ ᱠᱟᱱᱟ, ᱟᱹᱰᱤ ᱦᱚᱲ ᱢᱮᱱᱟᱜ ᱠᱚᱣᱟ ᱜᱟᱭᱤᱥ, ᱟᱹᱰᱤ ᱞᱟᱹᱴᱩ ᱢᱮᱞᱟ ᱠᱟᱱᱟ᱾ ᱵᱟᱵᱚᱱ ᱧᱮᱞ ᱠᱟᱜ ᱠᱷᱟᱱ ᱱᱤᱦᱟᱹᱛ ᱵᱚᱱ ᱧᱮᱞ ᱢᱟ ᱡᱟᱛᱮ ᱱᱚᱝᱠᱟᱱᱟᱜ ᱢᱮᱞᱟ᱾ ᱟᱨ ᱮᱠᱪᱩᱭᱮᱞᱤ ᱟᱭᱢᱟ ᱨᱚᱠᱚᱢ ᱦᱚᱲ ᱵᱚᱱ ᱪᱟᱞᱟᱜ ᱠᱟᱱᱟ ᱱᱚᱰᱮ, ᱵᱩᱲᱦᱤ ᱦᱚᱸᱭ ᱪᱟᱞᱟᱜ ᱠᱟᱱᱟ, ᱵᱩᱲᱦᱤ ᱦᱚᱲ ᱠᱚ ᱪᱟᱞᱟᱜ ᱠᱟᱱᱟ, ᱦᱟᱲᱟᱢ ᱦᱚᱲ ᱠᱚ ᱪᱟᱞᱟᱜ ᱠᱟᱱᱟ, ᱠᱩᱲᱤ ᱠᱚᱲᱟ ᱠᱚ ᱪᱟᱞᱟᱜ ᱠᱟᱱᱟ, ᱚᱠᱚᱭ ᱫᱚ ᱥᱚᱠ ᱛᱮ, ᱚᱠᱚᱭ ᱫᱚ ᱟᱭᱟᱜ ᱢᱟᱱᱥᱤᱠ ᱤᱭᱟᱹᱛᱮ, ᱚᱠᱚᱭ ᱫᱚ ᱯᱟᱹᱛᱭᱟᱹᱣ ᱤᱭᱟᱹᱛᱮ, ᱟᱭᱢᱟ ᱨᱚᱠᱚᱢ ᱦᱚᱲ ᱵᱚᱱ ᱪᱟᱞᱟᱜ ᱠᱟᱱᱟ ᱱᱚᱰᱮ᱾ ᱟᱫᱚ ᱤᱧ ᱦᱚᱸ ᱱᱚᱝᱠᱟ ᱜᱮ ᱯᱷᱟᱥᱴ ᱴᱟᱭᱤᱢ ᱤᱧ ᱪᱟᱞᱟᱣ ᱞᱮᱱ ᱛᱟᱵᱚᱱᱟ, ᱤᱧ ᱫᱚ ᱯᱩᱡᱟᱹ ᱢᱮᱱ ᱛᱮᱜᱤᱧ ᱪᱟᱞᱟᱣ ᱞᱮᱱ ᱛᱟᱵᱚᱱᱟ, ᱟᱨ ᱟᱹᱰᱤ ᱥᱟᱠᱥᱮᱥ ᱮᱱᱟ ᱯᱩᱡᱟᱹ ᱦᱚᱸ᱾ ᱯᱩᱡᱟᱹ ᱫᱟᱲᱮᱭᱟᱫᱟᱹᱧ ᱪᱮᱛᱟᱱ ᱨᱟᱠᱟᱵ ᱠᱟᱛᱮ, ᱚᱠᱟ ᱫᱚ ᱞᱩᱜᱩ ᱵᱟᱵᱟ ᱥᱮ ᱞᱩᱜᱩ ᱟᱭᱳᱣᱟᱜ ᱠᱚᱞᱮ ᱨᱮ ᱥᱮᱱ ᱠᱟᱛᱮᱧ ᱯᱩᱡᱟᱹ ᱫᱟᱲᱮᱭᱟᱜ ᱛᱟᱵᱚᱱᱟ, ᱟᱨ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱵᱩᱡᱷᱟᱹᱣ ᱢᱟ᱾ ᱟᱨ ᱟᱯᱮ ᱦᱚᱸ ᱡᱩᱫᱤ ᱪᱟᱞᱟᱜ ᱯᱮ ᱢᱮᱱᱠᱷᱟᱱ, ᱫᱮᱞᱟ ᱱᱚᱝᱠᱟ ᱜᱮ ᱦᱤᱡᱩᱜ ᱵᱚᱪᱷᱚᱨ ᱟᱯᱮ ᱦᱚᱸ ᱦᱤᱡᱩᱜ ᱛᱟᱵᱚᱱ ᱯᱮ, ᱟᱨ ᱱᱚᱝᱠᱟᱱ ᱦᱚᱸᱜᱼᱚᱭ ᱫᱨᱤᱥᱥᱚ ᱨᱮ ᱤᱱᱡᱚᱭ ᱛᱟᱵᱚᱱ ᱯᱮ᱾ ᱫᱨᱤᱥᱥᱚ ᱧᱮᱞ ᱛᱮᱦᱚᱸ ᱮᱠᱫᱚᱢ ᱢᱮᱫ ᱜᱮ ᱵᱟᱭ ᱢᱟᱱᱛᱟᱜ ᱠᱟᱱᱟ᱾ ᱱᱚᱝᱠᱟ ᱱᱚᱝᱠᱟᱱᱟᱜ ᱯᱟᱛᱷᱚᱨ ᱟᱵᱚ ᱞᱮᱠᱟ ᱢᱟ ᱵᱟᱹᱱᱩᱜ ᱠᱚᱣᱟ ᱱᱤᱭᱟᱹ ᱵᱟᱝᱜᱟᱞ ᱨᱮᱢᱟ, ᱛᱚ ᱵᱟᱦᱨᱮ ᱫᱤᱥᱚᱢ ᱨᱮ ᱱᱚᱝᱠᱟᱱᱟᱜ ᱫᱷᱤᱨᱤ ᱠᱚ ᱢᱮᱱᱟᱜ ᱛᱟᱵᱚᱱᱟ᱾ ᱧᱮᱞ ᱫᱟᱲᱮᱭᱟᱜ ᱠᱟᱱᱟ ᱱᱚᱜᱼᱚᱭ᱾ ᱱᱤᱭᱟᱹ ᱫᱚ ᱵᱩᱨᱩ ᱞᱮ ᱫᱮᱡᱚᱜ ᱠᱟᱱᱟ, ᱟᱨ ᱢᱤᱫᱴᱮᱱ ᱦᱩᱰᱤᱧ ᱢᱟᱨᱟᱝ ᱵᱩᱨᱩ ᱠᱟᱱ ᱜᱮᱭᱟ, ᱚᱱᱟ ᱨᱮᱱᱟᱜ ᱜᱮ᱾ ᱟᱨ ᱱᱚᱰᱮ ᱫᱚ ᱡᱟᱦᱟᱸᱭ ᱠᱚ ᱥᱮᱞᱯᱷᱤ ᱵᱟᱲᱟᱜ ᱠᱟᱱᱟ, ᱟᱨ ᱟᱹᱰᱤ ᱢᱚᱡᱽ ᱵᱮᱱᱟᱣ ᱠᱟᱱᱟ ᱱᱚᱰᱮᱱᱟᱜ ᱵᱩᱨᱩ᱾ ᱱᱚᱜᱼᱚᱭ ᱱᱤᱛᱚᱜ ᱤᱧ ᱦᱚᱸ ᱥᱮᱞᱯᱷᱤ ᱢᱤᱫ ᱵᱟᱨᱭᱟᱧ ᱛᱩᱞᱟᱹᱣ ᱵᱟᱲᱟ ᱠᱮᱫᱟ ᱦᱟᱱᱮ ᱠᱮᱢᱮᱨᱟ ᱠᱚᱛᱮ᱾ ᱧᱮᱞ ᱫᱟᱲᱮᱭᱟᱜ ᱠᱟᱱᱟ, ᱢᱮᱫ ᱠᱚ ᱯᱩᱨᱟᱹ ᱵᱚᱞᱚ ᱪᱟᱵᱟᱣ ᱠᱟᱱᱟ ᱜᱟᱭᱤᱥ, ᱯᱮ ᱧᱮᱞ ᱮᱫᱟ᱾ ᱢᱮᱫ ᱨᱮᱭᱟᱜ ᱦᱟᱞᱟᱛ ᱵᱟᱹᱲᱤᱡ ᱪᱟᱵᱟᱣ ᱠᱟᱱᱟ᱾ ᱛᱚ ᱦᱚᱸᱜᱼᱚ ᱱᱚᱝᱠᱟ ᱟᱨ ᱪᱮᱛᱟᱱ ᱨᱮ ᱫᱮᱡ ᱠᱟᱛᱮ ᱦᱚᱸᱜᱼᱚ ᱱᱚᱝᱠᱟ ᱠᱚ ᱦᱤᱡᱩᱜ ᱠᱟᱱᱟ, ᱯᱩᱨᱟᱹ ᱢᱩᱡ ᱞᱮᱠᱟ ᱠᱚ ᱧᱮᱞᱚᱜ ᱠᱟᱱᱟ ᱜᱟᱭᱤᱥ᱾ ᱱᱤᱭᱟᱹ ᱢᱟ ᱢᱩᱡ ᱞᱮᱠᱟ, ᱦᱚᱲ ᱜᱮ ᱵᱟᱠᱚ ᱧᱮᱞ ᱧᱟᱢᱚᱜ ᱠᱟᱱᱟ ᱮᱠ ᱮᱠ ᱥᱚᱢᱚᱭ, ᱦᱚᱲ ᱜᱮ ᱵᱟᱠᱚ ᱧᱮᱞ ᱧᱟᱢᱚᱜ ᱠᱟᱱᱟ ᱡᱟᱦᱟᱸ ᱠᱚ ᱦᱮᱡ ᱠᱟᱱᱟ ᱢᱮᱱᱛᱮ᱾ ᱯᱨᱚᱪᱩᱨ ᱦᱚᱲ ᱜᱟᱭᱤᱥ, ᱯᱨᱚᱪᱩᱨ ᱦᱚᱲ, ᱯᱨᱚᱪᱩᱨ ᱦᱚᱲ, ᱮᱠᱫᱚᱢ ᱛᱩᱞᱚᱱᱟ ᱠᱚᱨᱟ ᱡᱟᱭ ᱱᱟ ᱵᱚᱞᱮ᱾ ᱚᱱᱮ ᱡᱟᱭᱜᱟ ᱨᱮᱠᱚ ᱯᱷᱳᱴᱳᱡᱽ, ᱦᱟᱱᱮ ᱦᱟᱱᱟ ᱫᱚ ᱯᱷᱳᱴᱳᱡᱽ ᱠᱟᱱᱟ, ᱦᱟᱸᱰᱮ ᱠᱚ ᱯᱷᱳᱴᱳᱜ ᱠᱟᱱᱟ ᱟᱭᱢᱟ ᱞᱮᱠᱟᱱ᱾ ᱚᱸᱰᱮ ᱟᱞᱮ ᱦᱚᱸᱠᱚ ᱯᱷᱳᱴᱳᱜ ᱠᱟᱱ ᱛᱟᱞᱮᱭᱟ, ᱱᱩᱠᱩ ᱱᱚᱸᱰᱮ ᱠᱚ ᱠᱮᱢᱮᱨᱟ ᱠᱚ ᱚᱰᱟᱣ ᱵᱟᱲᱟᱣ ᱟᱠᱟᱫ ᱛᱟᱞᱮᱭᱟ᱾ ᱱᱚᱜᱼᱚᱭ ᱯᱷᱟᱭᱱᱟᱞ ᱚᱸᱰᱮ ᱠᱷᱚᱱ ᱞᱮ ᱥᱮᱴ ᱩᱰᱩᱠ ᱮᱱᱟ, ᱚᱸᱰᱮ ᱠᱷᱚᱱ ᱟᱨᱦᱚᱸ ᱛᱟᱲᱟᱢ ᱞᱮ ᱞᱟᱜᱟᱣ ᱮᱱᱟ᱾ ᱱᱚᱜᱼᱚᱭ ᱟᱯᱟᱱ ᱟᱹᱯᱤᱱ ᱵᱮᱥ ᱟᱹᱰᱤ ᱟᱹᱰᱤ ᱩᱥᱩᱞ ᱞᱮ ᱫᱮᱡ ᱞᱮᱱᱟ᱾ ᱯᱷᱟᱥᱴ ᱴᱟᱭᱤᱢ ᱱᱚᱝᱠᱟ ᱩᱥᱩᱞ ᱤᱧ ᱫᱮᱡ ᱠᱟᱱᱟ᱾ ᱫᱮᱡ ᱢᱟ ᱡᱮᱢᱚᱱ ᱛᱮᱢᱚᱱ ᱢᱟᱧ ᱫᱮᱡ ᱵᱟᱲᱟᱜ ᱜᱮᱭᱟ, ᱛᱚ ᱱᱩᱱᱟᱹᱜ ᱩᱥᱩᱞ ᱫᱚ ᱤᱧ ᱫᱚ ᱯᱷᱟᱥᱴ ᱴᱟᱭᱤᱢ ᱤᱧ ᱫᱮᱡ ᱠᱟᱱᱟ᱾ ᱟᱨ ᱟᱹᱰᱤ ᱢᱚᱡᱽ ᱤᱧ ᱵᱩᱡᱷᱟᱹᱣ ᱠᱮᱫᱟ᱾ ᱞᱟᱸᱜᱟ ᱦᱚᱸᱧ ᱞᱟᱸᱜᱟ ᱞᱮᱱ ᱜᱮᱭᱟ, ᱫᱩᱲᱩᱵ ᱡᱤᱨᱟᱹᱣ ᱡᱤᱨᱟᱹᱣ ᱛᱤᱧ ᱨᱟᱠᱟᱵ ᱠᱟᱱᱟ᱾ ᱜᱟᱭᱤᱥ, ᱱᱩᱱᱟᱹᱜ ᱯᱮᱭᱟ ᱵᱩᱨᱩ ᱛᱟᱲᱟᱢ ᱵᱩᱡᱷᱟᱹᱣ ᱯᱮ, ᱟᱨ ᱚᱱᱛᱮᱱᱟᱜ ᱵᱩᱨᱩ ᱞᱩᱜᱩ ᱵᱩᱨᱩ ᱡᱟᱦᱟᱸᱭ ᱠᱚ ᱦᱮᱡ ᱵᱟᱲᱟ ᱟᱠᱟᱱ ᱠᱷᱟᱱ ᱩᱱᱠᱩ ᱠᱚ ᱵᱩᱡᱷᱟᱹᱣᱟ ᱱᱤᱭᱟᱹ ᱫᱚ ᱪᱮᱫ ᱞᱮᱠᱟᱱ ᱵᱩᱨᱩ ᱠᱟᱱᱟ ᱢᱮᱱᱛᱮ᱾ ᱯᱩᱨᱟᱹ ᱮᱠᱫᱚᱢ ᱪᱮᱫ ᱦᱚᱸ ᱵᱟᱝ ᱧᱮᱞᱚᱜ ᱠᱟᱱᱟ᱾ ᱜᱟᱭᱤᱥ, ᱚᱱᱟ ᱫᱚ ᱥᱮᱞᱯᱷᱤ, ᱵᱚᱞᱮ ᱵᱟᱦᱨᱮ ᱨᱮᱭᱟᱜ ᱞᱳᱠᱮᱥᱚᱱ ᱪᱮᱛᱟᱱ ᱰᱷᱤᱯᱤ ᱠᱷᱚᱱᱤᱧ ᱧᱮᱞ ᱮᱫᱟ ᱪᱮᱫ ᱞᱮᱠᱟ ᱧᱮᱞᱚᱜ ᱠᱟᱱᱟ᱾ ᱯᱩᱨᱟᱹ ᱥᱟᱫᱟ, ᱯᱩᱨᱟᱹ ᱥᱟᱫᱟ, ᱪᱮᱫ ᱦᱚᱸ ᱵᱟᱝ ᱧᱮᱞᱚᱜ ᱠᱟᱱᱟ ᱜᱟᱭᱤᱥ᱾ ᱠᱩᱲᱤ ᱦᱚᱸ ᱵᱟᱝ ᱧᱮᱞᱚᱜ ᱠᱟᱱᱟ ᱱᱚᱛᱮ᱾ ᱵᱚᱱ ᱧᱮᱞ ᱮᱫᱟ ᱛᱚ ᱯᱩᱨᱟᱹ ᱥᱟᱫᱟ, ᱞᱟᱛᱟᱨ ᱨᱮ ᱚᱲᱟᱜ ᱢᱮᱱᱟᱜᱼᱟ, ᱢᱮᱱᱠᱷᱟᱱ ᱚᱲᱟᱜ ᱠᱚᱦᱚᱸ ᱵᱟᱝ ᱧᱮᱞ ᱧᱟᱢᱚᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱯᱷᱟᱭᱱᱟᱞᱤ ᱟᱯᱟᱱ ᱟᱹᱯᱤᱱ ᱢᱟᱢᱟ ᱛᱟᱠᱚ ᱛᱟᱲᱟᱢ ᱡᱚᱝ ᱠᱟᱱᱟ᱾ ᱱᱩᱠᱩ ᱧᱮᱞ ᱠᱚᱢ, ᱱᱩᱠᱩ ᱵᱚᱭᱚᱥᱠᱚ ᱦᱚᱲ ᱠᱚ ᱪᱟᱞᱟᱣ ᱫᱟᱲᱮᱭᱟᱜ ᱠᱟᱱᱟ ᱱᱩᱠᱩ, ᱟᱨ ᱟᱵᱚ ᱫᱚ ᱪᱮᱫᱟᱜ ᱵᱚᱱ ᱪᱟᱞᱟᱣ ᱫᱟᱲᱮᱭᱟᱜᱼᱟ? ᱯᱷᱟᱭᱱᱟᱞᱤ ᱱᱤᱭᱟᱹ ᱫᱚ ᱢᱩᱪᱟᱹᱫ ᱜᱮᱴ ᱠᱟᱱᱟ, ᱚᱠᱟ ᱫᱚ ᱵᱟᱨᱦᱮ ᱩᱰᱩᱝᱚᱜ ᱨᱮᱭᱟᱜ ᱢᱩᱪᱟᱹᱫ ᱜᱮᱴ ᱠᱟᱱᱟ, ᱚᱠᱟ ᱵᱚᱱ ᱧᱮᱞ ᱧᱟᱢᱮᱫ ᱠᱟᱱᱟ ᱦᱟᱱᱮ᱾ ᱱᱤᱛᱚᱜ ᱵᱚᱞᱚᱜ ᱜᱮᱴ ᱮᱢ ᱢᱮᱱ ᱫᱟᱲᱮᱭᱟᱜᱼᱟ, ᱯᱟᱹᱦᱤᱞ ᱜᱮ ᱵᱚᱞᱚᱜ ᱜᱮᱴ ᱟᱨ ᱯᱷᱮᱰᱚᱜ ᱡᱚᱠᱷᱮᱡ ᱫᱚ ᱢᱩᱪᱟᱹᱫ ᱜᱮᱴ ᱠᱟᱱ ᱛᱟᱵᱚᱱᱟ᱾ ᱱᱤᱭᱟᱹ ᱜᱮᱴ ᱯᱟᱨᱚᱢ ᱠᱟᱛᱮ ᱜᱮ ᱞᱟᱛᱟᱨ ᱨᱮᱫᱚ ᱢᱚᱱᱛᱨᱤ ᱴᱚᱱᱛᱨᱤ ᱠᱚ ᱦᱮᱡ ᱵᱟᱲᱟ ᱟᱠᱟᱱᱟ, ᱩᱱᱠᱩᱣᱟᱜ ᱠᱟᱹᱢᱤ ᱦᱚᱨᱟ ᱪᱟᱞᱟᱜ ᱠᱟᱱᱟ᱾ ᱱᱤᱭᱟᱹ ᱫᱚ ᱵᱩᱨᱩ ᱫᱮᱡᱚᱜ ᱨᱮᱭᱟᱜ ᱯᱟᱹᱦᱤᱞ ᱫᱷᱟᱯ ᱠᱟᱱᱟ, ᱯᱟᱹᱦᱤᱞ ᱜᱮᱴ ᱠᱟᱱᱟ ᱱᱤᱭᱟᱹ ᱫᱚ ᱦᱟᱸᱜ᱾ ᱱᱤᱭᱟᱹ ᱜᱮᱴ ᱯᱟᱨᱚᱢ ᱛᱮᱜᱮ ᱵᱚᱱ ᱵᱩᱡᱷᱟᱹᱣᱟ᱾ ᱱᱚᱸᱰᱮ ᱫᱚ ᱚᱠᱚᱭ ᱠᱚᱫᱚ ᱦᱟᱸᱜ ᱠᱚ ᱵᱤᱱᱛᱤ ᱵᱟᱲᱟᱭᱮᱫᱟ, ᱱᱚᱸᱰᱮ ᱠᱚ ᱡᱤᱨᱟᱹᱣ ᱵᱟᱲᱟ ᱠᱟᱱᱟ᱾ ᱟᱨ ᱱᱚᱸᱰᱮ ᱜᱮ ᱡᱚᱛᱚ ᱨᱚᱠᱚᱢ ᱯᱨᱳᱜᱨᱟᱢ ᱠᱚ ᱦᱩᱭᱩᱜ ᱠᱟᱱ ᱛᱟᱵᱚᱱᱟ, ᱦᱟᱱᱟ ᱱᱟᱣᱟ ᱥᱴᱮᱡᱽ ᱠᱚ ᱵᱮᱱᱟᱣ ᱠᱟᱜᱼᱟ᱾ ᱱᱚᱸᱰᱮ ᱜᱮ ᱟᱵᱚᱨᱮᱱ ᱡᱷᱟᱲᱠᱷᱚᱸᱰ ᱢᱚᱱᱛᱨᱤ ᱦᱮᱢᱚᱱᱛ ᱥᱚᱨᱮᱱ ᱦᱮᱡ ᱞᱮᱱᱟ, ᱢᱤᱫ ᱵᱟᱨᱭᱟ ᱜᱟᱞᱢᱟᱨᱟᱣ ᱦᱩᱭᱮᱱ ᱜᱮᱭᱟ᱾ ᱟᱨ ᱞᱟᱹᱭ ᱠᱮᱜᱼᱟ ᱚᱱᱠᱟ ᱜᱮ ᱯᱨᱚᱛᱤᱵᱟᱫ ᱞᱮᱫᱟ ᱵᱚᱱ, ᱞᱩᱜᱩᱵᱩᱨᱩ ᱵᱟᱠᱚ ᱨᱟᱹᱯᱩᱫ ᱮᱫ ᱠᱟᱱ ᱛᱟᱦᱮᱸᱫ᱾